ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱩᱲᱤᱥᱥᱟ ᱯᱚᱱᱚᱛ ᱠᱷᱚᱱ ᱦᱚᱸ ᱟᱹᱫᱤᱵᱟᱹᱥᱤ ᱢᱟᱦᱟ ᱢᱟᱱᱟᱣ ᱵᱟᱛᱟᱣ ᱨᱮᱱᱟᱜ ᱰᱚᱜᱚᱨ ᱧᱟᱢ ᱟᱠᱟᱱᱟ᱾ ᱥᱚᱨᱠᱟᱨᱤ ᱵᱟᱥᱛᱮ ᱛᱟᱹᱯᱤᱧ ᱟᱠᱟᱱ ᱜᱷᱟᱨᱚᱸᱡᱽ ᱨᱮᱱ ᱥᱚᱨᱠᱟᱨᱤ ᱜᱚᱲᱚ ᱥᱚᱯᱚᱦᱚᱫ ᱧᱟᱢ ᱦᱚᱪᱚ ᱠᱚ ᱞᱟᱹᱜᱤᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱱᱮᱥᱱᱟᱞ ᱦᱟᱭᱣᱮ ᱡᱟᱸᱜᱮ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱢᱟᱱᱟᱣ ᱞᱟᱥᱟᱲᱦᱮᱫ ᱛᱮ ᱯᱟᱹᱴᱷᱩᱣᱟᱹ ᱠᱚ ᱟᱛᱮ ᱰᱟᱦᱟᱨ ᱥᱟᱸᱜᱷᱟᱨ ᱯᱚᱥᱪᱤᱢ ᱢᱮᱫᱽᱱᱤᱯᱩᱨ ᱦᱚᱱᱚᱛ ᱨᱮᱱᱟᱜ ᱪᱚᱱᱫᱨᱚᱠᱳᱱᱟ ᱨᱳᱰ ᱨᱮ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱨᱮ ᱡᱷᱟᱲᱜᱨᱟᱢ ᱨᱮᱱ ᱮᱢᱯᱤ ᱠᱳᱱᱟᱨ ᱦᱮᱢᱵᱨᱚᱢ ᱪᱮᱫ ᱠᱚᱭ ᱞᱟᱹᱭ ᱟᱠᱟᱫᱟ? ᱜᱤᱫᱽᱨᱟᱹ ᱠᱚᱦᱚᱸ ᱥᱯᱳᱨᱴᱥ ᱨᱮ ᱟᱹᱰᱤ ᱵᱮᱥ ᱠᱚ ᱠᱚᱨᱟᱣᱮᱫᱼᱟ᱾ ᱩᱱᱠᱩ ᱠᱚ ᱟᱵᱚ ᱪᱮᱫ ᱞᱮᱠᱟᱨᱮ ᱢᱤᱫᱴᱷᱮᱱ ᱤᱭᱟᱹ ᱠᱟᱛᱮ ᱩᱱᱠᱩ ᱢᱟᱱᱮ ᱡᱚᱛᱚᱣᱟᱜ ᱥᱩᱵᱤᱫᱷᱟ ᱥᱩᱡᱳᱜᱽ ᱠᱚ ᱧᱟᱢ ᱢᱟ, ᱟᱵᱚ ᱡᱚᱛᱚ ᱦᱚᱲ ᱠᱩᱨᱩᱢᱩᱴᱩ ᱠᱟᱛᱮ ᱩᱱᱠᱩ ᱜᱤᱫᱽᱨᱟᱹ ᱢᱟᱲᱟᱝ ᱛᱮᱵᱚᱱ ᱟᱹᱜᱩ ᱠᱚᱣᱟ᱾ ᱟᱵᱚᱨᱮᱱ ᱟᱹᱫᱤᱵᱟᱹᱥᱤ ᱥᱚᱢᱟᱡᱽ ᱨᱮᱱ ᱜᱤᱫᱽᱨᱟᱹ ᱡᱮᱢᱛᱤ ᱡᱚᱛᱚ ᱡᱟᱭᱜᱟ ᱨᱮ ᱚᱞ ᱯᱟᱲᱦᱟᱣ ᱠᱷᱚᱱ ᱮᱦᱚᱵ ᱠᱟᱛᱮ ᱥᱯᱳᱨᱴᱥ ᱨᱮ ᱮᱵᱚᱝ ᱱᱚᱣᱟ ᱵᱤᱥᱥᱚ ᱫᱚᱨᱵᱟᱨ ᱨᱮ ᱠᱚᱢᱟᱣ ᱫᱟᱲᱮᱭᱟᱜ ᱢᱟ᱾ ᱟᱨ ᱠᱩᱲᱤ ᱵᱚᱭᱦᱟ ᱴᱷᱮᱱ ᱤᱧᱟᱹᱜ ᱱᱮᱦᱚᱨ ᱡᱮ ᱡᱚᱛᱚ ᱦᱚᱲ ᱟᱯᱮ ᱫᱚ ᱟᱵᱚᱣᱟᱜ ᱡᱮᱢᱛᱤ ᱟᱵᱚ ᱢᱟᱹᱱ ᱵᱚᱱ ᱫᱚᱦᱚᱭ ᱛᱟᱵᱚᱱᱟ, ᱡᱟᱦᱟᱸ ᱨᱮ ᱟᱵᱚ ᱥᱟᱠᱥᱮᱥ ᱵᱚᱱ, ᱡᱚᱛᱚ ᱡᱤᱱᱤᱥ ᱨᱮᱜᱮ ᱢᱟᱲᱟᱝ ᱨᱮ ᱢᱮᱱᱟᱜ ᱵᱚᱱᱟ ᱢᱮᱱᱛᱮ᱾ ᱟᱨ ᱢᱤᱫᱴᱟᱝ ᱠᱟᱛᱷᱟ ᱞᱟᱹᱭ ᱨᱮᱭᱟᱜ ᱠᱟᱛᱷᱟ, ᱡᱮᱢᱛᱤ ᱠᱩᱲᱤ ᱦᱚᱯᱚᱱ ᱠᱚ ᱵᱷᱟᱨᱚᱛ ᱫᱤᱥᱚᱢ ᱨᱮᱱᱟᱜ ᱮᱴᱟᱜ ᱮᱴᱟᱜ ᱯᱚᱱᱚᱛ ᱞᱮᱠᱟᱜᱮ ᱩᱲᱤᱥᱥᱟ ᱯᱚᱱᱚᱛ ᱨᱮᱦᱚᱸ ᱟᱭᱢᱟ ᱴᱚᱴᱷᱟ ᱠᱷᱚᱱ 29 ᱟᱱᱟᱜ ᱡᱮᱜᱮᱛ ᱡᱟᱠᱟᱛ ᱟᱹᱫᱤᱵᱟᱹᱥᱤ ᱢᱟᱦᱟ ᱢᱟᱱᱟᱣ ᱵᱟᱛᱟᱣ ᱨᱮᱱᱟᱜ ᱰᱚᱜᱚᱨ ᱥᱮᱴᱮᱨ ᱟᱠᱟᱱᱟ᱾ ᱩᱲᱤᱥᱥᱟ ᱯᱚᱱᱚᱛ ᱵᱟᱞᱮᱥᱚᱨ ᱦᱚᱱᱚᱛ ᱱᱤᱞᱜᱤᱨᱤ ᱢᱩᱞᱩᱠ ᱨᱮ ᱟᱭᱢᱟ ᱞᱮᱠᱟᱱ ᱟᱹᱫᱤᱵᱟᱹᱥᱤ ᱠᱚ ᱢᱤᱫ ᱠᱟᱛᱮᱫ ᱢᱟᱱᱟᱣ ᱵᱟᱛᱟᱣ ᱠᱮᱫᱟ᱾ ᱚᱸᱰᱮ ᱥᱮᱴᱮᱨ ᱠᱚ ᱛᱟᱦᱮᱸ ᱠᱟᱱᱟ ᱯᱮᱲᱟ ᱞᱮᱠᱟᱛᱮ ᱱᱤᱞᱜᱤᱨᱤ ᱢᱩᱞᱩᱠ ᱪᱮᱭᱟᱨᱢᱮᱱ ᱥᱩᱵᱷᱚᱞᱚᱠᱠᱷᱤ ᱢᱟᱹᱡᱷᱤ, ᱢᱚᱫᱚᱱ ᱢᱳᱦᱚᱱ ᱢᱟᱹᱡᱷᱤ, ᱰᱤᱮᱯᱷᱳ ᱵᱚᱝᱜᱚᱨᱟᱡᱽ ᱥᱚᱨᱮᱱ, ᱱᱤᱞᱜᱤᱨᱤ ᱟᱹᱫᱤᱵᱟᱹᱥᱤ ᱥᱚᱝᱜᱷᱚ ᱯᱟᱨᱥᱮᱛ ᱨᱚᱜᱷᱩᱱᱟᱛᱷ ᱥᱤᱝ, ᱥᱩᱛᱨᱮᱛ ᱞᱚᱢᱵᱩᱫᱷᱚᱨ ᱢᱟᱹᱡᱷᱤ, ᱢᱟᱹᱡᱷᱤ ᱯᱟᱨᱜᱟᱱᱟ ᱢᱚᱦᱚᱞ ᱠᱷᱚᱱ ᱥᱚᱢᱵᱷᱩᱱᱟᱛᱷ ᱴᱩᱰᱩ, ᱯᱨᱚᱵᱷᱟᱛ ᱢᱩᱨᱢᱩ, ᱚᱱᱠᱟᱜᱮ ᱢᱚᱭᱩᱨᱵᱷᱚᱸᱡᱽ ᱦᱚᱱᱚᱛ ᱵᱟᱨᱤᱯᱟᱫᱟ ᱵᱚᱱᱚᱛ ᱨᱮᱭᱟᱜ ᱵᱟᱨᱤᱯᱟᱫᱟ ᱢᱟᱭᱟᱢ ᱵᱷᱟᱱᱰᱟᱨ ᱨᱮ ᱟᱹᱫᱤᱵᱟᱹᱥᱤ ᱥᱴᱩᱰᱮᱱᱴᱥ ᱮᱥᱳᱥᱤᱭᱮᱥᱚᱱ ᱯᱟᱦᱴᱟ ᱠᱷᱚᱱ ᱢᱟᱭᱟᱢ ᱫᱟᱱ ᱠᱟᱹᱢᱤᱦᱚᱨᱟ ᱦᱩᱭ ᱥᱟᱹᱛ ᱞᱮᱱᱟ ᱟᱹᱫᱤᱵᱟᱹᱥᱤ ᱢᱟᱦᱟ ᱨᱮ, ᱡᱟᱦᱟᱸ ᱨᱮ 40 ᱜᱚᱴᱟᱝ ᱯᱟᱹᱴᱷᱩᱣᱟᱹ ᱠᱚ ᱢᱟᱭᱟᱢ ᱫᱟᱱ ᱞᱮᱫᱟ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱡᱚᱦᱟᱨ ᱜᱮ, ᱤᱧ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ ᱨᱤᱱᱤᱡ ᱥᱚᱵᱷᱟᱯᱚᱛᱤ ᱢᱟᱹᱱ ᱟᱱᱯᱟ ᱠᱤᱥᱠᱩ᱾ ᱡᱟᱦᱟᱸ ᱵᱞᱟᱰ ᱡᱮ ᱰᱳᱱᱮᱥᱚᱱ ᱦᱩᱭᱱᱟ, ᱛᱤᱱᱟᱹᱜ ᱯᱮ ᱰᱳᱱᱮᱴ ᱠᱮᱫᱟ? ᱛᱤᱱᱟᱹᱜ ᱦᱚᱲ? ᱦᱚᱸ, ᱛᱮᱦᱮᱧᱟᱜ ᱵᱞᱟᱰ ᱰᱳᱱᱮᱥᱚᱱ ᱠᱮᱢᱯ ᱨᱮᱫᱚ ᱡᱟᱦᱟᱸ 20 ᱠᱷᱚᱱ 25ᱴᱤ ᱛᱤᱭᱳᱜ ᱟᱠᱟᱫᱼᱟᱭ᱾ ᱛᱚ, ᱱᱚᱣᱟ ᱪᱮᱫ ᱩᱭᱦᱟᱹᱨ ᱠᱟᱛᱮ ᱱᱚᱣᱟ ᱵᱞᱟᱰ ᱯᱮ ᱰᱳᱱᱮᱥᱚᱱᱟ? ᱟᱹᱫᱤᱵᱟᱹᱥᱤ ᱯᱟᱹᱴᱷᱩᱣᱟᱹ ᱜᱟᱶᱛᱟ ᱱᱤᱭᱟᱹᱭ ᱩᱭᱦᱟᱹᱨᱟ ᱡᱮ ᱵᱞᱟᱰ ᱰᱳᱱᱮᱥᱚᱱ ᱠᱮᱢᱯ ᱠᱟᱹᱢᱤ ᱦᱚᱨᱟ ᱠᱚᱨᱟᱣ ᱠᱟᱛᱮ ᱡᱮ ᱟᱵᱚ ᱢᱚᱭᱩᱨᱵᱷᱚᱸᱡᱽ ᱨᱮᱱ ᱡᱟᱦᱟᱸ ᱜᱮ ᱦᱟᱸᱜ ᱟᱹᱫᱤᱵᱟᱹᱥᱤ ᱠᱚ ᱢᱮᱱᱟᱜ ᱠᱚᱣᱟ ᱨᱮᱸᱜᱮᱡ ᱚᱨᱮᱡ, ᱩᱱᱠᱩ ᱠᱚ ᱪᱮᱫ ᱞᱮᱠᱟᱛᱮ ᱠᱚ ᱩᱯᱠᱟᱹᱨ ᱫᱟᱲᱮᱭᱟᱜᱼᱟ ᱱᱤᱡ, ᱚᱱᱟ ᱜᱮ ᱦᱟᱸᱜ ᱟᱞᱮ ᱯᱨᱚᱭᱟᱥ ᱞᱮ ᱫᱚᱦᱚ ᱟᱠᱟᱫᱼᱟ᱾ ᱟᱨ ᱚᱱᱟ ᱩᱭᱦᱟᱹᱨ ᱠᱟᱛᱮᱫ ᱜᱮ ᱟᱞᱮ ᱟᱹᱫᱤᱵᱟᱹᱥᱤ ᱯᱟᱹᱴᱷᱩᱣᱟᱹ ᱜᱟᱶᱛᱟ ᱵᱞᱟᱰ ᱰᱳᱱᱮᱥᱚᱱ ᱠᱮᱢᱯ ᱯᱨᱚᱛᱮᱠ ᱥᱮᱨᱢᱟᱭ ᱫᱚᱦᱚᱭᱮᱫᱼᱟ ᱱᱤᱡ᱾ ᱛᱤᱱᱟᱹᱜ ᱥᱮᱨᱢᱟ ᱜᱟᱱ ᱦᱩᱭᱱᱟ ᱱᱚᱝᱠᱟ ᱯᱮ ᱫᱚᱦᱚᱭᱮᱫᱼᱟ? ᱚᱱᱠᱟ ᱫᱚ ᱦᱟᱸᱜ 2000 ᱮᱛᱚᱦᱚᱵ ᱟᱞᱮ ᱡᱟᱦᱟᱸ ᱛᱤᱥᱚᱜ ᱜᱟᱶᱛᱟ ᱞᱮ ᱵᱮᱨᱮᱫ ᱠᱮᱜᱼᱟ ᱱᱤᱡ, 2007 ᱠᱷᱚᱱ ᱜᱮ ᱱᱚᱣᱟ ᱠᱟᱹᱢᱤ ᱦᱚᱨᱟ ᱫᱚᱞᱮ ᱩᱭᱦᱟᱹᱨ ᱟᱠᱟᱫᱼᱟ ᱟᱨ ᱦᱤᱡᱩᱜ ᱠᱟᱱ ᱫᱤᱱ ᱨᱮᱦᱚᱸ ᱞᱮ ᱱᱚᱣᱟ ᱠᱟᱹᱢᱤ ᱦᱚᱨᱟ ᱛᱚᱸᱜᱮ ᱛᱟᱦᱮᱱᱟ᱾ ᱦᱳᱭ, ᱦᱳᱭ᱾ ᱛᱚ, ᱯᱟᱹᱴᱷᱩᱣᱟᱹ ᱜᱟᱶᱛᱟ ᱨᱮ ᱛᱤᱱᱟᱹᱜ ᱜᱟᱱ ᱢᱮᱱᱟᱜ ᱯᱮᱭᱟ ᱟᱯᱮ ᱢᱮᱢᱵᱚᱨ? ᱦᱚᱸ, ᱟᱞᱮ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ ᱨᱮᱱ ᱟᱨ ᱨᱟᱹᱥᱤᱭᱟᱹ ᱞᱮᱠᱟ ᱛᱮᱫᱚ 200 ᱠᱷᱚᱱ 250 ᱵᱷᱤᱛᱤᱨ ᱨᱮᱠᱚ ᱦᱩᱭᱩᱜᱼᱟ᱾ ᱦᱳᱭ, ᱱᱩᱠᱩ ᱡᱟᱦᱟᱸ ᱛᱤᱱᱟᱹᱜ ᱡᱩᱣᱟᱹᱱ ᱠᱚ ᱢᱮᱱᱟᱜ ᱠᱚᱣᱟ, ᱛᱚ ᱩᱱᱠᱩ ᱤᱫᱤ ᱠᱟᱛᱮ ᱪᱮᱫ ᱥᱟᱸᱫᱮᱥ ᱮᱢ ᱥᱟᱱᱟᱭᱮᱫ ᱠᱚᱣᱟ? ᱦᱚᱸ, ᱡᱟᱦᱟᱸ ᱛᱤᱱᱟᱹᱜ ᱦᱟᱸᱜ ᱮᱥᱳᱥᱤᱭᱮᱥᱚᱱ ᱯᱟᱦᱴᱟ ᱨᱮᱱ ᱡᱩᱣᱟᱹᱱ ᱠᱚ ᱢᱮᱱᱟᱜ ᱠᱚᱣᱟ ᱱᱤᱡ, ᱥᱟᱶᱛᱮ ᱡᱟᱦᱟᱸ ᱜᱮ ᱦᱟᱸᱜ ᱮᱥᱳᱥᱤᱭᱮᱥᱚᱱ ᱨᱮ ᱵᱟᱠᱚ ᱥᱮᱞᱮᱫ ᱫᱟᱲᱮᱭᱟᱠᱚᱣᱟ, ᱩᱱᱠᱩ ᱡᱩᱣᱟᱹᱱ ᱠᱚ ᱵᱟᱠᱷᱨᱟ ᱢᱤᱫ ᱥᱟᱸᱫᱮᱥ ᱤᱧ ᱮᱢᱟ ᱱᱤᱡ, ᱡᱮ ᱩᱱᱠᱩ ᱦᱚᱸᱠᱚ ᱩᱭᱦᱟᱹᱨ ᱢᱟ ᱡᱮ ᱟᱵᱚ ᱵᱞᱟᱰ ᱰᱳᱱᱮᱥᱚᱱ, ᱵᱞᱟᱰ ᱮᱢ ᱠᱟᱛᱮ ᱡᱮ ᱟᱨ ᱢᱤᱫ ᱦᱚᱲᱟᱜ ᱡᱤᱵᱚᱱ ᱵᱟᱧᱪᱟᱣ ᱥᱟᱶᱛᱮ ᱩᱱᱤ ᱪᱮᱫ ᱞᱮᱠᱟᱛᱮ ᱟᱡ ᱮ ᱩᱯᱠᱟᱹᱨᱚᱜᱼᱟ ᱱᱤᱡ, ᱡᱩᱣᱟᱹᱱ ᱠᱚ ᱚᱱᱟ ᱠᱚ ᱩᱭᱦᱟᱹᱨ ᱟᱠᱟᱫᱼᱟ ᱱᱤᱡ᱾ ᱡᱚᱦᱟᱨ ᱜᱮ᱾ ᱤᱧᱟᱹᱜ ᱧᱩᱛᱩᱢ ᱫᱚ ᱜᱳᱯᱤᱱᱟᱛᱷ ᱠᱤᱥᱠᱩ᱾ ᱱᱚᱣᱟ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ ᱨᱮᱫᱚ ᱤᱧ ᱫᱚ ᱢᱟᱲᱟᱝ ᱯᱨᱮᱥᱤᱰᱮᱱᱴ ᱤᱧ ᱛᱟᱦᱮᱸ ᱠᱟᱱᱟ 2014 ᱦᱟᱹᱵᱤᱡ᱾ ᱤᱱᱟᱹ ᱯᱚᱨᱮ ᱡᱟᱦᱳ, ᱱᱚᱣᱟ ᱪᱟᱹᱞᱩ ᱟᱠᱟᱱ ᱜᱮᱭᱟ, ᱱᱚᱣᱟ ᱨᱮ ᱜᱚᱲᱚ ᱥᱚᱯᱚᱦᱚᱫ ᱢᱮᱱᱟᱜ ᱞᱮᱜᱮᱭᱟ᱾ ᱟᱨ ᱛᱮᱦᱮᱧ ᱱᱚᱣᱟ ᱡᱟᱦᱟᱸ ᱣᱟᱨᱞᱰ ᱤᱱᱰᱤᱡᱤᱱᱟᱥ ᱰᱮ, ᱡᱟᱦᱟᱸ ᱱᱟᱜ ᱵᱤᱥᱥᱚ ᱟᱹᱫᱤᱵᱟᱹᱥᱤ ᱫᱤᱵᱚᱥ ᱵᱚ ᱢᱮᱱᱮᱜᱼᱟ, ᱚᱱᱟ ᱵᱤᱥᱥᱚ ᱟᱹᱫᱤᱵᱟᱹᱥᱤ ᱫᱤᱵᱚᱥ ᱨᱮ ᱛᱮᱦᱮᱧ ᱵᱞᱟᱰ ᱰᱳᱱᱮᱥᱚᱱ ᱠᱮᱢᱯ ᱞᱮ ᱠᱩᱨᱩᱢᱩᱴᱩ ᱟᱠᱟᱫᱼᱟ᱾ ᱟᱨ ᱱᱚᱣᱟ ᱨᱮ ᱡᱚᱛᱚ ᱞᱮᱠᱟᱱ ᱟᱹᱫᱤᱵᱟᱹᱥᱤ ᱯᱟᱹᱴᱷᱩᱣᱟᱹ, ᱯᱟᱹᱴᱷᱩᱣᱟᱹ ᱠᱚ ᱦᱮᱡ ᱠᱟᱱᱟ ᱱᱚᱰᱮ ᱵᱞᱟᱰ ᱠᱚ ᱰᱳᱱᱮᱥᱚᱱ? ᱱᱚᱰᱮ ᱡᱚᱛᱚ ᱠᱚᱞᱮᱡᱽ ᱠᱚᱨᱮᱱ ᱯᱟᱹᱴᱷᱩᱣᱟᱹ ᱠᱚ ᱦᱮᱡ ᱟᱠᱟᱱᱟ᱾ ᱟᱨ ᱟᱭᱢᱟ ᱠᱚᱞᱮᱡᱽ ᱨᱮᱱ ᱯᱟᱹᱴᱷᱩᱣᱟᱹ ᱠᱚ ᱦᱮᱡ ᱟᱠᱟᱱᱟ᱾ ᱟᱨ ᱡᱚᱛᱚ ᱦᱚᱲᱟᱜ ᱜᱚᱲᱚ ᱥᱚᱯᱚᱦᱚᱫ ᱟᱨ ᱡᱚᱛᱚ ᱦᱚᱲ ᱢᱟᱭᱟᱢ ᱫᱟᱱ ᱞᱟᱹᱜᱤᱫ ᱠᱚ ᱨᱤᱠᱟᱹ ᱟᱠᱟᱫᱼᱟ ᱟᱨ ᱮᱢᱮᱜᱼᱟ ᱠᱚ᱾ ᱚᱸᱰᱮ ᱢᱟᱨᱟᱝ ᱜᱚᱢᱠᱮ ᱞᱮᱠᱟᱛᱮ M&C officer ᱥᱩᱡᱚᱭ ᱠᱩᱢᱟᱨ ᱯᱩᱛᱤ ᱥᱟᱶᱛᱮ SFDA ᱨᱤᱱᱤᱡ ᱯᱟᱨᱥᱮᱛ ᱫᱷᱚᱱᱮᱥᱣᱚᱨ ᱢᱟᱨᱟᱱᱰᱤ ᱥᱮᱴᱮᱨ ᱠᱟᱛᱮ ᱠᱟᱹᱢᱤ ᱦᱚᱨᱟ ᱦᱩᱭ ᱥᱟᱹᱛ ᱮᱱᱟ᱾ RMPC autonomous ᱵᱤᱨᱫᱟᱹᱜᱟᱲ, ᱥᱨᱤᱢᱟ ᱵᱤᱨᱫᱟᱹᱜᱟᱲ, ᱴᱟᱠᱟᱯᱩᱠᱩᱨ ITI ᱥᱟᱶᱛᱮ ᱚᱱᱟ ᱴᱷᱟᱶ ᱨᱮᱱ ᱯᱟᱹᱴᱷᱩᱣᱟᱹ ᱠᱚ ᱢᱟᱭᱟᱢ ᱠᱚ ᱫᱟᱱ ᱞᱮᱫᱟ᱾ ᱢᱟᱥᱮ ᱟᱵᱤᱱᱟᱜ ᱧᱩᱛᱩᱢ ᱞᱟᱹᱭ ᱵᱤᱱ᱾ ᱤᱧ ᱫᱚ ᱯᱨᱚᱛᱤᱠᱠᱷᱟ ᱥᱤᱝ, ᱤᱧ ᱫᱚ ᱦᱳ ᱠᱩᱲᱤ᱾ ᱪᱤᱞᱤ ᱱᱟᱦᱟᱜ? ᱦᱳ ᱠᱚᱭ ᱪᱤᱞᱤ? ᱦᱳ᱾ ᱦᱳ ᱥᱚᱢᱟᱡᱽ ᱨᱮ ᱪᱮᱫ ᱯᱚᱫᱚ ᱠᱚᱨᱮ ᱢᱮᱱᱟᱜ ᱵᱤᱱᱟ ᱠᱤ? ᱦᱳ ᱥᱚᱢᱟᱡᱽ ᱨᱮ ᱛᱚ ᱤᱧ ᱫᱚ ᱥᱳᱥᱟᱞ ᱣᱟᱨᱠᱟᱨ, ᱟᱹᱫᱤᱵᱟᱹᱥᱤ ᱥᱚᱢᱟᱡᱽ ᱞᱟᱹᱜᱤᱫ ᱤᱧ ᱩᱰᱩᱠ ᱠᱟᱹᱱᱟᱹᱧ ᱠᱟᱹᱢᱤ ᱞᱟᱹᱜᱤᱫ᱾ ᱪᱮᱫ ᱠᱚᱵᱤᱱ ᱩᱭᱦᱟᱹᱨ ᱟᱠᱟᱫ ᱠᱟᱹᱢᱤ ᱞᱟᱹᱜᱤᱫ, ᱪᱮᱫ ᱠᱟᱹᱢᱤ ᱩᱰᱩᱠ ᱠᱟᱱᱟ, ᱪᱮᱫ ᱠᱚᱵᱤᱱ ᱩᱭᱦᱟᱹᱨ ᱟᱠᱟᱫ ᱦᱳ ᱥᱚᱢᱟᱡᱽ ᱞᱟᱹᱜᱤᱫ? ᱦᱳ ᱥᱚᱢᱟᱡᱽ ᱡᱚᱛᱚ ᱟᱹᱫᱤᱵᱟᱹᱥᱤ, ᱡᱚᱛᱚ ᱥᱟᱱᱛᱟᱲ, ᱢᱩᱱᱰᱟ, ᱦᱳ, ᱡᱚᱛᱚ ᱠᱚ ᱟᱞᱮ ᱟᱹᱫᱤᱵᱟᱹᱥᱤ, ᱢᱟᱱᱮ ᱦᱳ ᱠᱚ ᱢᱮᱱᱟᱜ ᱠᱚ, ᱩᱱᱠᱩ ᱩᱰᱩᱱ ᱞᱟᱛᱮ, ᱩᱱᱠᱩ ᱢᱩᱠᱷᱭᱚ ᱥᱨᱳᱛ ᱨᱮ ᱥᱟᱢᱤᱞ ᱞᱟᱛᱮ ᱤᱧ ᱩᱰᱩᱠ ᱠᱟᱹᱱᱟᱹᱧ᱾ ᱟᱨ ᱱᱤᱭᱟᱹ ᱫᱷᱟᱣ ᱱᱟᱜ ᱫᱚ ᱫᱤᱞᱞᱤ ᱪᱟᱞᱟᱣ ᱞᱮᱱᱟ ᱠᱚ, ᱛᱚ ᱛᱤᱱᱟᱹᱜ ᱥᱟᱸᱜᱮ ᱱᱚᱣᱟ ᱱᱤᱲᱚᱜᱤᱨᱤ ᱵᱞᱚᱠ ᱠᱷᱚᱱᱟᱜ ᱟᱯᱮᱭᱟᱜ ᱫᱟᱹᱵᱤ ᱞᱟᱹᱜᱤᱫ ᱯᱮ ᱪᱟᱞᱟᱣ ᱞᱮᱱᱟ? ᱟᱞᱮᱭᱟᱜ ᱱᱤᱲᱚᱜᱤᱨᱤ ᱦᱳ ᱠᱚ ᱵᱤ ᱥᱮᱱᱚᱜ ᱠᱟᱱᱟ ᱫᱤᱞᱞᱤ, ᱛᱚ ᱟᱞᱮ ᱫᱚ ᱠᱟᱹᱧ ᱥᱮᱱ ᱫᱟᱲᱮᱭᱟᱜᱼᱟ, ᱤᱧ ᱫᱚ ᱠᱟᱹᱧ ᱥᱮᱱ ᱫᱟᱲᱮᱭᱟᱜᱼᱟ᱾ ᱛᱚ ᱡᱚᱛᱚ ᱦᱳ ᱵᱤ, ᱟᱨ ᱤᱧ ᱡᱚ ᱢᱩᱱᱰᱟᱨᱤ ᱵᱷᱟᱥᱟ ᱞᱟᱹᱜᱤᱫ ᱡᱚ ᱚᱥᱴᱚᱢ ᱚᱱᱩᱪᱷᱮᱫ ᱥᱚᱝᱵᱤᱫᱷᱟᱱ ᱨᱮ ᱡᱚ ᱢᱟᱱᱱᱚᱛᱟ ᱞᱟᱹᱜᱤᱫ ᱡᱚ ᱫᱤᱞᱞᱤ ᱡᱚᱱᱛᱚᱨ ᱢᱚᱱᱛᱚᱨ ᱨᱮ ᱡᱚ ᱫᱩᱵᱟ ᱠᱟᱱᱟ ᱟᱞᱮ ᱦᱚᱲ ᱦᱳ ᱠᱚ, ᱛᱚ ᱟᱞᱮ ᱵᱤ ᱢᱟᱱᱮ ᱩᱱᱤᱭᱟᱜ ᱞᱟᱹᱜᱤᱫ ᱥᱟᱢᱤᱞ ᱦᱚᱸ᱾ ᱛᱚ ᱢᱟᱱᱮ ᱱᱩᱠᱩ ᱡᱮ ᱟᱯᱮ ᱦᱳ ᱥᱚᱢᱟᱡᱽ ᱩᱱᱠᱩ ᱵᱟᱝ ᱠᱚ ᱞᱟᱦᱟ ᱫᱟᱲᱮᱭᱟᱜ ᱠᱟᱱᱟ, ᱪᱮᱫ ᱞᱮᱠᱟ ᱞᱮᱠᱷᱟᱱ ᱩᱱᱠᱩ ᱠᱚ ᱞᱟᱦᱟᱜᱼᱟ, ᱚᱱᱟ ᱨᱮᱱᱟᱜ ᱢᱤᱫᱴᱤᱡ ᱥᱟᱸᱫᱮᱥ ᱢᱤᱫᱴᱤᱡ ᱮᱢ ᱵᱤᱱ ᱩᱱᱠᱩ ᱞᱟᱹᱜᱤᱫ, ᱡᱟᱦᱟᱸ ᱛᱤᱱᱟᱹᱜ ᱫᱤᱥᱚᱢ ᱨᱮ ᱦᱳ ᱦᱚᱲ ᱢᱮᱱᱟᱜ ᱠᱚᱣᱟ᱾ ᱡᱚᱛᱚ ᱦᱳ ᱥᱚᱢᱟᱡᱽ ᱨᱮ ᱦᱳ ᱠᱟᱧ ᱠᱟᱡᱤᱭᱟᱹᱧ, ᱡᱚᱛᱚ ᱠᱚ ᱚ ᱟᱛᱮ ᱩᱰᱩᱱ ᱯᱮ, ᱡᱚᱛᱚ ᱢᱟᱱᱮ ᱜᱚᱴᱮ ᱵᱷᱟᱭ ᱵᱷᱟᱭ ᱵᱷᱟᱭᱪᱟᱨᱟ ᱥᱚᱢᱟᱡᱽ ᱨᱮ ᱥᱨᱤᱥᱴᱤ ᱦᱚᱞᱮ ᱟᱞᱮ ᱡᱚᱛᱚ ᱟᱞᱮᱭᱟᱜ ᱵᱷᱟᱥᱟ ᱯᱚᱨᱚᱢᱯᱚᱨᱟ ᱡᱚᱛᱚ ᱟᱭᱟᱨ ᱛᱮ ᱥᱮᱱᱚᱜᱼᱟ᱾ ᱡᱚᱦᱟᱨ ᱜᱮ᱾ ᱢᱮᱰᱟᱢ, ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱥᱩᱵᱷᱚᱞᱚᱠᱥᱢᱤ ᱢᱟᱹᱡᱷᱤ᱾ ᱟᱹᱞᱤᱧ ᱫᱚ ᱱᱤᱲᱚᱜᱤᱨᱤ ᱵᱞᱚᱠ ᱪᱮᱭᱟᱨᱢᱮᱱ᱾ ᱵᱞᱚᱠ ᱨᱤᱱᱤᱡ ᱪᱮᱭᱟᱨᱢᱮᱱ᱾ ᱛᱚ ᱱᱩᱠᱩ ᱟᱹᱫᱤᱵᱟᱹᱥᱤ ᱠᱚ ᱡᱟᱦᱟᱸ ᱛᱤᱱᱟᱹᱜ ᱱᱤᱛᱚᱜ ᱢᱮᱱᱟᱜ ᱠᱚᱣᱟ, ᱫᱤᱥᱚᱢ ᱯᱷᱩᱨᱜᱟᱹᱞ ᱠᱟᱛᱮ 75 ᱥᱟᱞ ᱦᱩᱭᱱᱟ᱾ ᱛᱚ ᱩᱱᱠᱩ ᱞᱟᱹᱜᱤᱫ ᱪᱮᱫ ᱢᱮᱱᱟᱜᱼᱟ? ᱩᱱᱠᱩ ᱢᱟ ᱵᱟᱠᱚ ᱞᱟᱦᱟ ᱫᱟᱲᱮᱭᱟᱜᱼᱟ, ᱩᱱᱠᱩ ᱞᱟᱹᱜᱤᱫ ᱪᱮᱫ ᱵᱤᱱ ᱪᱤᱱᱛᱟᱹ ᱟᱠᱟᱫᱟ? ᱵᱟᱝᱟ, ᱵᱟᱠᱚ ᱞᱟᱦᱟ ᱫᱟᱲᱮᱭᱟᱜ ᱠᱟᱱᱟ ᱢᱮᱱᱛᱮ ᱢᱟ ᱵᱟᱝᱟ, ᱞᱟᱦᱟ ᱫᱚᱵᱚᱱ ᱞᱟᱦᱟᱜ ᱠᱟᱱ ᱜᱮᱭᱟ᱾ ᱢᱮᱱᱠᱷᱟᱱ ᱡᱮᱢᱛᱤ ᱟᱵᱚ ᱟᱹᱫᱤᱵᱟᱹᱥᱤ ᱦᱚᱲ ᱟᱨ ᱟᱹᱰᱤ ᱜᱚᱴᱟᱝ ᱯᱷᱤᱞᱰ ᱨᱮ ᱢᱮᱱᱟᱜ ᱜᱮᱭᱟ, ᱚᱱᱠᱟ ᱵᱟᱵᱚ ᱞᱟᱦᱟ ᱫᱟᱲᱮ ᱟᱠᱟᱣᱟ᱾ ᱚᱱᱟ ᱠᱚ ᱯᱷᱤᱞᱰ ᱨᱮᱵᱚᱱ ᱞᱟᱦᱟ ᱞᱟᱹᱜᱤᱫ ᱛᱮᱫᱚ ᱟᱵᱚ ᱡᱚᱛᱚ ᱦᱚᱲ ᱛᱮᱦᱮᱧ ᱡᱮᱢᱛᱤ ᱱᱚᱰᱮ ᱵᱚᱱ ᱡᱩᱢᱤᱫ ᱮᱱᱟ, ᱡᱩᱢᱤᱫ ᱠᱟᱛᱮ ᱢᱤᱫᱴᱟᱝ ᱟᱵᱚᱣᱟᱜ ᱡᱮ ᱥᱚᱢᱚᱥᱥᱟ ᱠᱤ ᱟᱵᱚ ᱟᱹᱫᱤᱵᱟᱹᱥᱤ ᱦᱚᱲᱟᱜ ᱪᱮᱫ ᱪᱮᱫ ᱚᱥᱩᱵᱤᱫᱷᱟ ᱛᱟᱦᱮᱱ ᱠᱟᱱᱟ, ᱚᱱᱠᱟ ᱢᱤᱫᱴᱟᱝ ᱡᱩᱢᱤᱫ ᱦᱩᱭ ᱠᱟᱛᱮ ᱡᱚᱛᱚ ᱦᱚᱲ ᱵᱟᱰᱟᱭ ᱦᱚᱪᱚ ᱫᱚᱨᱠᱟᱨᱚᱜ ᱠᱟᱱᱟ᱾ ᱡᱩᱫᱤ ᱟᱵᱚ ᱥᱚᱢᱟᱡᱽ ᱨᱮ ᱠᱤᱪᱷᱤ ᱜᱟᱱ ᱦᱚᱲ ᱢᱮᱱᱟᱜ ᱠᱚᱣᱟ, ᱡᱮᱢᱛᱤ ᱠᱤ ᱟᱵᱚ ᱚᱞ ᱯᱟᱲᱦᱟᱣ ᱥᱤᱠᱠᱷᱤᱛ ᱦᱚᱲ ᱦᱚᱸ ᱢᱮᱱᱟᱜ ᱵᱚᱱᱟ, ᱠᱤ ᱩᱱᱠᱩ ᱫᱚ ᱛᱟᱦᱮᱸ ᱠᱟᱛᱮ ᱦᱚᱸ ᱟᱠᱚ ᱱᱤᱡᱮᱨ ᱱᱤᱡᱮᱨᱟᱜ ᱥᱩᱵᱤᱫᱷᱟ ᱜᱮᱵᱚᱱ ᱧᱮᱞᱮᱜᱼᱟ, ᱠᱤ ᱟᱵᱚ ᱥᱚᱢᱟᱡᱽ ᱞᱟᱹᱜᱤᱫ ᱪᱮᱫ ᱵᱚᱱ ᱠᱚᱱᱴᱨᱤᱵᱤᱭᱩᱴ ᱫᱟᱲᱮᱭᱟᱜᱼᱟ, ᱚᱱᱟ ᱪᱤᱱᱛᱟᱹ ᱫᱚᱨᱠᱟᱨᱚᱜ ᱠᱟᱱᱟ᱾ ᱡᱚᱛᱚ ᱦᱚᱲ ᱢᱤᱫᱴᱟᱝ ᱥᱚᱝᱜᱚᱴᱷᱚᱱ ᱡᱚᱨᱤᱭᱟ ᱨᱮ ᱡᱚᱛᱚ ᱟᱵᱚ ᱟᱥᱮ ᱯᱟᱥᱮ ᱡᱟᱦᱟᱸ ᱜᱮ ᱟᱵᱚᱨᱮᱱ ᱜᱤᱫᱽᱨᱟᱹ ᱠᱚ ᱢᱮᱱᱟᱜ ᱠᱚᱣᱟ, ᱠᱤ ᱟᱵᱚ ᱱᱩᱠᱩ ᱡᱮ ᱭᱩᱛᱷ ᱢᱮᱱᱟᱜ ᱠᱚᱣᱟ, ᱩᱱᱠᱩ ᱠᱚ ᱪᱮᱫ ᱞᱮᱠᱟᱨᱮ ᱮᱱᱠᱟᱨᱮᱡᱽ ᱠᱟᱛᱮ ᱢᱟᱲᱟᱝ ᱛᱮᱠᱚ ᱞᱟᱦᱟᱜᱼᱟ, ᱚᱱᱟ ᱞᱟᱹᱜᱤᱫ ᱟᱵᱚ ᱥᱚᱢᱟᱡᱽ ᱥᱩᱥᱟᱹᱨ ᱪᱮᱥᱴᱟ ᱫᱚᱨᱠᱟᱨᱚᱜ ᱠᱟᱱᱟ᱾ ᱟᱨ ᱱᱤᱛᱚᱜ ᱧᱮᱞᱚᱜ ᱠᱟᱱᱟ ᱟᱹᱫᱤᱵᱟᱹᱥᱤ ᱫᱷᱚᱨᱚᱢ ᱵᱟᱹᱭ ᱵᱟᱹᱭ ᱛᱮ ᱞᱩᱯᱩᱜ ᱠᱟᱱᱟ, ᱚᱱᱟ ᱠᱚ ᱪᱮᱫ ᱞᱮᱠᱟᱛᱮ ᱵᱟᱧᱪᱟᱣ ᱫᱚᱦᱚ ᱞᱟᱹᱜᱤᱫ ᱪᱮᱫ ᱞᱮᱠᱟᱱᱟᱜ ᱦᱚᱨ ᱰᱟᱦᱟᱨ ᱢᱤᱫᱴᱤᱡ ᱵᱤᱱ ᱞᱟᱹᱭ ᱫᱟᱲᱮᱭᱟᱜᱼᱟ? ᱱᱤᱦᱟᱹᱛᱤ, ᱟᱵᱚ ᱡᱮ ᱫᱷᱚᱨᱚᱢ ᱫᱚ ᱱᱚᱣᱟ ᱠᱷᱟᱹᱛᱤᱨ ᱟᱵᱚ ᱵᱚ ᱞᱩᱯᱛᱚᱜ ᱠᱟᱱᱟ, ᱡᱮᱦᱮᱛᱩ ᱟᱵᱚ ᱱᱚᱣᱟ ᱫᱷᱚᱨᱚᱢ ᱠᱮᱵᱚᱞ ᱟᱵᱚ ᱵᱷᱤᱛᱤᱨ ᱨᱮᱜᱮ ᱵᱚᱱ ᱫᱚᱦᱚᱭᱮᱫᱼᱟ᱾ ᱟᱵᱚᱨᱮᱱ ᱜᱤᱫᱽᱨᱟᱹ ᱪᱮᱫ ᱞᱮᱠᱟᱨᱮ ᱚᱱᱟ ᱫᱷᱚᱨᱚᱢ ᱨᱮ, ᱫᱷᱚᱨᱚ ᱱᱤᱛᱚᱜ ᱟᱵᱚᱨᱮᱱ ᱜᱤᱫᱽᱨᱟᱹ ᱠᱚ ᱡᱚᱛᱚ ᱵᱟᱦᱨᱮ ᱨᱮᱠᱚ ᱚᱞ ᱯᱟᱲᱦᱟᱜ ᱠᱟᱱᱟ, ᱱᱟᱣᱟ ᱡᱮᱱᱟᱨᱮᱥᱚᱱ ᱩᱱᱠᱩ ᱥᱚᱢᱚᱭ ᱚᱵᱷᱟᱵ ᱛᱮ ᱵᱟᱠᱚ ᱦᱮᱡ ᱫᱟᱲᱮᱭᱟᱜ ᱠᱟᱱᱟ᱾ ᱠᱤᱱᱛᱩ ᱟᱵᱚ ᱡᱮ ᱵᱚᱸᱜᱟ ᱵᱩᱨᱩ ᱠᱚ ᱦᱩᱭᱩᱜ ᱠᱟᱱᱟ, ᱵᱤᱦᱟ ᱵᱟᱯᱞᱟ ᱠᱚ ᱦᱩᱭᱩᱜ ᱠᱟᱱᱟ, ᱥᱚᱢᱟᱡᱽ ᱨᱮ ᱡᱟᱦᱟᱱᱟᱜ ᱜᱮ ᱟᱵᱚᱣᱟᱜ ᱟᱹᱨᱤᱪᱟᱹᱞᱤ ᱢᱮᱱᱟᱜᱼᱟ, ᱚᱱᱟ ᱵᱤᱥᱚᱭ ᱛᱮ ᱩᱱᱠᱩ ᱵᱟᱲᱟᱭ ᱦᱚᱪᱚ ᱞᱟᱹᱜᱤᱫ ᱩᱱᱠᱩ ᱦᱚᱸᱵᱚᱱ ᱩᱛᱥᱟᱦᱚ ᱵᱚᱱ ᱮᱢᱟ ᱠᱚᱣᱟ ᱡᱮ ᱟᱯᱮ ᱦᱚᱸ ᱦᱤᱡᱩᱜ ᱯᱮ, ᱢᱮᱥᱟᱜ ᱯᱮ, ᱱᱚᱣᱟ ᱡᱤᱱᱤᱥ ᱦᱚᱸ ᱵᱟᱲᱟᱭ ᱯᱮ᱾ ᱱᱚᱣᱟ ᱟᱵᱚᱣᱟᱜ, ᱟᱵᱚ ᱫᱚ ᱠᱟᱞᱪᱟᱨ ᱟᱨ ᱤᱭᱟᱹ ᱨᱮᱫᱚ ᱥᱚᱝᱥᱠᱨᱤᱛᱤ ᱫᱚ ᱟᱹᱰᱤ ᱵᱚᱱ ᱠᱤᱥᱟᱹᱬᱟ, ᱢᱮᱱᱠᱷᱟᱱ ᱱᱚᱣᱟ ᱡᱤᱱᱤᱥ ᱦᱚᱸ ᱦᱟᱨᱟ ᱵᱩᱨᱩ ᱞᱟᱹᱜᱤᱫ ᱛᱮ ᱟᱵᱚ ᱵᱟᱵᱚ ᱪᱮᱥᱴᱟᱭᱟ᱾ ᱟᱵᱚ ᱥᱚᱢᱟᱡᱽ ᱨᱮᱱ ᱦᱚᱲ ᱴᱷᱮᱱ ᱜᱮ ᱢᱤᱫᱴᱟᱝ ᱱᱤᱛᱚᱜ ᱫᱚ ᱡᱚᱛᱚ ᱦᱚᱲ ᱟᱵᱚ ᱡᱩᱢᱤᱫ ᱠᱟᱛᱮ ᱪᱮᱫ ᱞᱮᱠᱟᱨᱮ ᱱᱚᱣᱟ ᱵᱚᱱ ᱢᱟᱲᱟᱝ ᱛᱮ ᱱᱚᱣᱟ ᱥᱚᱢᱚᱥᱥᱟ ᱨᱮᱭᱟᱜ ᱵᱚᱱ ᱥᱚᱢᱟᱫᱷᱟᱱᱟ, ᱚᱱᱟ ᱪᱮᱥᱴᱟ ᱞᱟᱹᱜᱤᱫ ᱟᱹᱰᱤ ᱫᱚᱨᱠᱟᱨᱚᱜ ᱠᱟᱱᱟ᱾ ᱱᱤᱛᱚᱜ ᱢᱮᱰᱟᱢ ᱧᱮᱞᱚᱜ ᱠᱟᱱᱟ, ᱛᱚ ᱡᱟᱦᱟᱱᱟᱜ ᱵᱟᱵᱲᱮ ᱠᱚ ᱱᱤᱛᱚᱜ ᱧᱮᱞᱚᱜ ᱠᱟᱱᱟ ᱠᱚ SC ST ᱢᱩᱨᱫᱟᱵᱟᱫ ᱠᱚ ᱞᱟᱹᱭᱮᱫᱼᱟ, ᱢᱮᱱᱠᱷᱟᱱ ᱟᱹᱵᱤᱱ ᱩᱱᱠᱩ ᱞᱟᱹᱜᱤᱫ ᱡᱟᱦᱟᱸ ᱛᱤᱱᱟᱹᱜ ᱪᱮᱫ ᱠᱚᱵᱤᱱ ᱩᱫᱩᱜ ᱥᱚᱫᱚᱨᱮᱜᱼᱟ ᱥᱮ ᱵᱟᱝ ᱜᱮ? ᱩᱱᱠᱩ ᱪᱮᱫ ᱦᱤᱥᱟᱹᱵ ᱛᱮᱠᱚ ᱞᱟᱹᱭᱮᱜᱼᱟ, ᱤᱧ ᱢᱟ ᱵᱟᱹᱧ ᱵᱩᱡᱷᱟᱹᱣ ᱫᱟᱲᱮᱭᱟᱜᱼᱟ᱾ ᱩᱱᱠᱩᱣᱟᱜ ᱫᱚ ᱟᱠᱚᱣᱟᱜ ᱚᱵᱚᱥᱥᱚ ᱜᱮᱭᱟᱱ ᱨᱮᱭᱟᱜ ᱚᱵᱷᱟᱵᱽ ᱢᱮᱱᱟᱜᱼᱟ, ᱤᱧ ᱫᱚ ᱚᱱᱟᱧ ᱢᱮᱱᱟ᱾ ᱩᱱᱠᱩ ᱫᱚ ᱵᱟᱠᱚ ᱵᱟᱲᱟᱭ ᱟᱠᱟᱫ ᱠᱚᱣᱟ ᱡᱮ ᱟᱹᱫᱤᱵᱟᱹᱥᱤ ᱛᱤᱱᱟᱹᱜ ᱢᱚᱦᱟᱱ ᱦᱚᱲ ᱠᱟᱱᱟ ᱠᱚ, ᱟᱨ ᱩᱱᱠᱩᱣᱟᱜ, ᱟᱵᱚᱣᱟᱜ ᱡᱮ ᱱᱤᱨᱞᱟᱹ ᱥᱚᱢᱟᱡᱽ ᱢᱮᱱᱟᱜᱼᱟ, ᱟᱵᱚᱣᱟᱜ ᱱᱤᱨᱞᱟᱹ ᱡᱟᱦᱟᱸ ᱜᱮ ᱟᱵᱚ ᱵᱚᱸᱜᱟ ᱵᱩᱨᱩ ᱠᱷᱚᱱ ᱮᱦᱚᱵ ᱠᱟᱛᱮ ᱟᱵᱚᱣᱟᱜ ᱥᱚᱝᱥᱠᱨᱤᱛᱤ ᱛᱤᱱᱟᱹᱜ ᱱᱤᱨᱲᱟᱹᱦᱟ, ᱟᱵᱚ ᱛᱤᱱᱟᱹᱜ ᱦᱚᱲ ᱦᱚᱸ ᱟᱹᱰᱤ ᱵᱚᱱ ᱱᱤᱨᱲᱟᱹᱦᱟ, ᱚᱱᱟ ᱡᱤᱱᱤᱥ ᱦᱚᱸ ᱩᱱᱠᱩ ᱵᱟᱠᱚ ᱵᱩᱡᱷᱟᱹᱣᱟ᱾ ᱱᱚᱣᱟ ᱫᱚ ᱢᱤᱫᱴᱟᱝ ᱟᱠᱚ ᱵᱷᱤᱛᱤᱨ ᱨᱮ ᱤᱜᱳ, ᱚᱱᱟ ᱠᱷᱟᱹᱛᱤᱨ ᱚᱱᱠᱟ ᱠᱚ ᱞᱟᱹᱭᱮᱜᱼᱟ᱾ ᱟᱨ ᱱᱤᱲᱚᱜᱤᱨᱤ ᱵᱞᱚᱠ ᱞᱟᱹᱜᱤᱫ ᱟᱹᱵᱤᱱ ᱢᱟ ᱪᱮᱭᱟᱨᱢᱮᱱ ᱢᱮᱱᱟᱜ ᱵᱤᱱᱟ, ᱪᱮᱫ ᱱᱟᱦᱟᱜ ᱵᱤᱱ ᱩᱭᱦᱟᱹᱨ ᱟᱠᱟᱫ ᱩᱱᱠᱩ ᱞᱟᱹᱜᱤᱫ? ᱤᱧ ᱫᱚ ᱟᱵᱚ ᱟᱹᱫᱤᱵᱟᱹᱥᱤ ᱞᱟᱹᱜᱤᱫ ᱛᱮᱫᱚ ᱵᱤᱥᱮᱥ ᱠᱟᱛᱮ ᱤᱧ ᱩᱭᱦᱟᱹᱨᱮᱜᱼᱟ ᱡᱮ ᱟᱵᱚ ᱟᱹᱫᱤᱵᱟᱹᱥᱤ ᱦᱚᱲ ᱡᱮᱢᱛᱤ ᱢᱮᱱ ᱥᱴᱨᱤᱢ ᱛᱮ ᱡᱚᱛᱚ ᱯᱷᱤᱞᱰ ᱨᱮᱠᱚ ᱦᱤᱡᱩᱜ ᱢᱟ, ᱟᱨ ᱡᱚᱛᱚ ᱟᱠᱚᱣᱟᱜ ᱡᱟᱦᱟᱸ ᱢᱟᱱᱮ ᱴᱮᱞᱮᱱᱴ ᱢᱮᱱᱟᱜᱼᱟ, ᱡᱚᱛᱚ ᱯᱷᱤᱞᱰ ᱨᱮᱜᱮ ᱟᱠᱚ ᱵᱤᱠᱟᱥ ᱦᱩᱭᱩᱜ ᱛᱟᱠᱚ ᱢᱟ, ᱟᱨ ᱡᱚᱛᱚ ᱢᱟᱲᱟᱝ ᱛᱮᱠᱚ ᱞᱟᱦᱟᱜ ᱢᱟ, ᱟᱵᱚ ᱢᱟᱲᱟᱝ ᱛᱮ ᱟᱹᱰᱤ ᱵᱮᱥ ᱨᱤᱞᱟᱹᱢᱟᱞᱟ ᱥᱚᱢᱟᱡᱽ ᱛᱮᱭᱟᱨᱚᱜ ᱛᱟᱵᱚᱱ ᱢᱟ᱾ ᱡᱚᱦᱟᱨ᱾ ᱚᱱᱠᱟᱜᱮ ᱢᱚᱭᱩᱨᱵᱷᱚᱸᱡᱽ ᱦᱚᱱᱚᱛ ᱠᱚᱨᱚᱧᱡᱤᱭᱟ ᱵᱚᱱᱚᱛ ᱟᱹᱫᱤᱵᱟᱹᱥᱤ ᱥᱟᱫᱷᱚᱱ ᱠᱮᱱᱫᱨᱚ ᱨᱮ ᱟᱹᱫᱤᱵᱟᱹᱥᱤ ᱢᱤᱛᱟᱞᱤ ᱢᱚᱧᱪᱚ ᱯᱟᱧᱪᱚᱯᱤᱫᱷᱟ ᱠᱚᱨᱚᱧᱡᱤᱭᱟ ᱦᱚᱛᱮᱛᱮ ᱟᱹᱫᱤᱵᱟᱹᱥᱤ ᱢᱟᱦᱟ ᱢᱟᱱᱟᱣ ᱵᱟᱛᱟᱣ ᱦᱩᱭ ᱮᱱᱟ᱾ ᱚᱸᱰᱮ ᱚᱱᱟ ᱴᱷᱟᱶ ᱨᱮᱱ ᱥᱟᱱᱟᱢ ᱟᱹᱫᱤᱵᱟᱹᱥᱤ ᱠᱚᱠᱚ ᱢᱮᱱ ᱠᱮᱫᱟ, ᱥᱟᱱᱛᱟᱲ, ᱞᱟᱲᱠᱟ, ᱢᱟᱞᱦᱮ, ᱢᱩᱸᱰᱟᱹ ᱥᱟᱶᱛᱮ ᱵᱟᱫᱷᱩᱰᱤ, ᱜᱚᱱᱰᱚ ᱟᱨ ᱮᱢᱟᱱ ᱟᱹᱫᱤᱵᱟᱹᱥᱤ ᱠᱚ ᱥᱮᱴᱮᱨ ᱠᱟᱛᱮ ᱢᱤᱫᱩᱱ ᱠᱚ ᱥᱟᱹᱦᱤ ᱡᱩᱦᱤ ᱞᱮᱫᱟ᱾ ᱢᱤᱫᱩᱱ ᱨᱮ ᱥᱮᱞᱮᱫ ᱠᱚ ᱛᱟᱦᱮᱸ ᱠᱟᱱᱟ ᱥᱩᱢᱤᱛᱨᱟ ᱱᱟᱭᱮᱠ, ᱜᱚᱱᱰᱚ ᱥᱟᱯᱨᱟᱥᱟᱭ, ᱥᱩᱫᱟᱱ ᱪᱚᱨᱚᱱ ᱦᱮᱢᱵᱨᱚᱢ ᱥᱟᱱᱛᱟᱞ, ᱨᱟᱢᱪᱚᱸᱫᱽᱨᱚ ᱵᱷᱟᱭ, ᱵᱟᱞᱚᱠ ᱨᱟᱢ ᱵᱟᱥᱠᱮ ᱥᱟᱶᱛᱟᱞ ᱮᱢᱟᱱ ᱠᱚ᱾ ᱩᱲᱤᱥᱥᱟ ᱯᱚᱱᱚᱛ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱡᱚᱦᱟᱨ ᱜᱮ ᱡᱚᱛᱚ ᱥᱟᱢᱟᱱ ᱠᱚᱜᱮ, ᱡᱚᱛᱚ ᱦᱚ, ᱥᱟᱱᱛᱟᱲ, ᱢᱩᱱᱰᱟ ᱡᱟᱹᱛᱤ ᱜᱮ ᱦᱤᱡᱟ ᱠᱟᱱᱟ ᱠᱚ ᱱᱮ ᱵᱤᱥᱣ ᱟᱹᱫᱤᱵᱟᱹᱥᱤ ᱯᱟᱞᱚᱱ ᱱᱟᱜᱟᱱ ᱛᱮ, ᱤᱱᱠᱩ ᱠᱮ ᱵᱚᱦᱩᱛ ᱵᱚᱦᱩᱛ ᱡᱚᱦᱟᱨ ᱜᱮ᱾ ᱚᱲᱚ ᱦᱟᱜᱟ ᱠᱚ ᱢᱤᱥᱤ ᱠᱚ ᱡᱟᱹᱛᱤ ᱠᱚ ᱦᱤᱡᱟ ᱠᱟᱱᱟ, ᱟᱠᱚ ᱠᱮ ᱵᱚᱦᱩᱛ ᱦᱟᱨᱫᱤᱠ ᱚᱵᱷᱤᱱᱚᱱᱫᱚᱱ ᱜᱮ᱾ ᱟᱵᱚᱣᱟᱜ ᱛᱤᱥᱤᱝ ᱱᱮ ᱵᱤᱥᱣ ᱟᱹᱫᱤᱵᱟᱹᱥᱤ ᱫᱤᱵᱚᱥ ᱯᱟᱞᱚᱱᱚᱜ ᱛᱟᱱᱟ ᱱᱤᱞᱚᱜᱤᱨᱤ ᱵᱤᱠᱟᱥ ᱯᱚᱨᱤᱥᱚᱫ ᱛᱚᱨᱚᱯᱷ ᱛᱮ ᱵᱚᱦᱩᱛ ᱨᱟᱥᱤᱠᱟ ᱜᱮ ᱴᱷᱚᱨᱚᱜ ᱛᱟᱱᱟ᱾ ᱳᱰᱤᱥᱟ ᱵᱚᱨᱥᱚ ᱨᱮ ᱯᱨᱟᱭᱛᱚ ᱱᱮᱠᱟᱱ ᱵᱟᱡᱟᱨ ᱠᱚᱨᱮ ᱢᱟᱲᱟᱝ ᱛᱮᱭᱟᱜ ᱫᱚ ᱠᱟ ᱠᱚ ᱯᱟᱞᱚᱱ ᱞᱮᱫᱟ᱾ ᱟᱨ ᱜᱚᱢᱠᱮ, ᱢᱟᱱᱮ ᱛᱤᱱᱟᱹᱜ ᱡᱟᱹᱛᱤ ᱦᱚᱲ ᱱᱚᱰᱮ ᱢᱮᱱᱟᱜ ᱯᱮᱭᱟ? ᱱᱚᱣᱟ ᱨᱮᱫᱚ ᱦᱚ, ᱥᱟᱱᱛᱟᱲ, ᱢᱩᱱᱰᱟ, ᱠᱩᱲᱢᱤ ᱡᱟᱹᱛᱤ ᱠᱤ ᱟᱹᱫᱤᱵᱟᱹᱥᱤ ᱵᱷᱟᱥᱟᱵᱷᱟᱥᱤ ᱨᱮᱱ ᱡᱟᱹᱛᱤ ᱠᱚᱠᱚ ᱱᱮᱨᱮ ᱠᱚ ᱦᱮᱡ ᱠᱟᱛᱮ ᱠᱚ ᱥᱮᱴᱮᱨ ᱟᱠᱟᱱᱟ᱾ ᱜᱚᱢᱠᱮ, ᱱᱤᱛᱚᱜ ᱧᱮᱞᱚᱜ ᱠᱟᱱᱟ SC ST ᱢᱩᱨᱫᱟᱵᱟᱫ, ᱵᱨᱟᱦᱢᱚᱬ ᱠᱚᱠᱚ ᱞᱟᱹᱭᱮᱫ, ᱢᱮᱱᱠᱷᱟᱱ ᱥᱟᱹᱨᱤ ᱜᱮᱥᱮ ᱟᱯᱮ ᱫᱚ ᱪᱮᱫ ᱫᱚ ᱢᱩᱨᱫᱟᱵᱟᱫ? ᱠᱟ ᱜᱮ, ᱟᱞᱮ ᱫᱚ ᱡᱤᱱᱫᱟᱵᱟᱫ᱾ ᱟᱞᱮ ᱫᱚ ᱟᱠᱚ ᱠᱚ ᱞᱟᱹᱭ ᱛᱟᱱ ᱫᱚ SC ST ᱢᱩᱨᱫᱟᱵᱟᱫ᱾ ᱱᱮᱨᱮ ᱫᱚ ᱵᱷᱟᱨᱚᱛ ᱵᱚᱨᱥᱚ ᱨᱮᱱ ᱟᱹᱫᱤᱵᱟᱹᱥᱤ ᱠᱚᱫᱚ, SC ᱚᱲᱚ ST ᱠᱚᱫᱚ ᱱᱮᱨᱮᱱ ᱢᱩᱞᱚ ᱟᱫᱽᱭᱚ ᱛᱮ ᱢᱮᱱᱟᱜ ᱠᱚ, ᱤᱱᱟᱹᱛᱮ ᱟᱹᱫᱤᱵᱟᱹᱥᱤ ᱠᱚ ᱞᱩᱛᱩᱢ ᱟᱠᱟᱱᱟ᱾ ᱟᱫᱽᱭᱚ ᱛᱮ ᱢᱮᱱᱟᱜ ᱠᱚᱣᱟ, ᱵᱷᱳᱣᱞᱤᱠᱚ ᱥᱛᱷᱟᱱ ᱨᱮ ᱠᱚ ᱢᱮᱱᱟᱜ ᱠᱚ ᱢᱮᱱᱛᱮ ᱟᱹᱫᱤᱵᱟᱹᱥᱤ ᱟᱠᱟᱱᱟ ᱠᱚ᱾ ᱟᱠᱚ ᱵᱚᱨᱚᱡᱟ ᱠᱚ ᱡᱮᱛᱮᱵᱮᱞᱮ ᱟᱹᱫᱤᱵᱟᱹᱥᱤ ᱞᱩᱛᱩᱢ ᱱᱟᱱᱛᱩᱢ ᱥᱚᱝᱵᱤᱫᱷᱟᱱ ᱛᱮ ᱦᱚᱴᱟᱣ ᱱᱟᱜᱮᱱ ᱠᱚ ᱪᱟᱦᱚᱸ ᱛᱟᱱᱟ᱾ ᱡᱩᱫᱤ ᱟᱹᱫᱤᱵᱟᱹᱥᱤ ᱞᱩᱛᱩᱢ ᱥᱚᱝᱵᱤᱫᱷᱟᱱ ᱨᱮ ᱫᱚᱦᱚ ᱛᱟᱱᱟ, ᱟᱹᱫᱤᱵᱟᱹᱥᱤ ᱠᱚᱠᱚ ᱩᱱᱱᱚᱛᱤᱭᱚᱜ ᱛᱟᱱᱟ, ᱛᱟᱦᱞᱮ ᱱᱟᱠᱩ ᱫᱚ ᱫᱤᱥᱚᱢ ᱠᱩᱢᱵᱽᱲᱩ ᱵᱟᱢᱚᱬᱮ ᱠᱚᱫᱚ ᱱᱮ ᱫᱤᱥᱚᱢ ᱠᱩᱢᱵᱽᱲᱩ ᱠᱚ ᱦᱮᱡ ᱞᱮᱱᱟ᱾ ᱠᱤᱪᱷᱩ ᱵᱮᱯᱟᱨ ᱵᱟণᱤᱡᱽᱡᱚ ᱠᱟᱛᱮ ᱠᱚ ᱦᱮᱡ ᱠᱟᱱᱟ᱾ ᱟᱨᱡᱚ ᱥᱚᱢᱟᱡᱽ ᱨᱮᱱ ᱦᱚᱲ ᱩᱱᱠᱩ ᱫᱚ ᱱᱮ ᱵᱷᱟᱨᱚᱛ ᱵᱚᱨᱥᱚ ᱨᱮ ᱢᱩᱲ ᱟᱹᱫᱤᱵᱟᱹᱥᱤ ᱠᱚᱣᱟᱜ ᱩᱱᱱᱚᱛᱤ ᱡᱮᱛᱮ ᱜᱷᱚᱴᱟᱣᱟ, ᱚᱴᱳᱢᱮᱴᱤᱠᱟᱞᱤ ᱟᱠᱚ ᱠᱚ ᱱᱮ ᱫᱤᱥᱚᱢ ᱛᱮᱭᱟᱜ ᱠᱚ ᱱᱤᱨᱟᱜ ᱢᱮᱱᱛᱮ ᱠᱚ ᱵᱚᱨᱚᱡᱟ, ᱤᱱᱟᱹᱛᱮ ᱟᱵᱚᱣᱟᱜ ᱞᱩᱛᱩᱢ ᱛᱮᱠᱚ ᱢᱩᱨᱫᱟᱵᱟᱫ ᱠᱚ ᱡᱟᱜᱟᱨᱡᱟ᱾ ᱦᱳᱭ ᱜᱚᱢᱠᱮ, ᱱᱚᱣᱟ ᱟᱯᱮ ᱥᱚᱢᱟᱡᱽ ᱞᱟᱹᱜᱤᱫ ᱛᱮᱦᱮᱧ ᱡᱮ ᱱᱚᱰᱮ ᱵᱤᱥᱥᱚ ᱟᱹᱫᱤᱵᱟᱹᱥᱤ ᱫᱤᱵᱚᱥ ᱦᱩᱭᱩᱜ ᱠᱟᱱᱟ, ᱩᱱᱠᱩ ᱞᱟᱹᱜᱤᱫ ᱪᱮᱫ ᱢᱮᱥᱮᱡᱽ ᱮᱢ ᱥᱟᱱᱟᱭᱮᱫ ᱵᱤᱱᱟ ᱫᱤᱥᱚᱢ ᱨᱮ? ᱟᱭ ᱫᱤᱥᱚᱢ ᱨᱮ ᱢᱮᱥᱮᱡᱽ ᱟᱭ, ᱟᱵᱚᱣᱟᱜ ᱱᱮ ᱦᱚᱲᱚᱱ ᱟᱹᱛᱩ ᱠᱚᱨᱮ ᱦᱚᱱ ᱠᱚᱜᱮ ᱥᱤᱠᱷᱤᱛ ᱠᱚᱯᱮ, ᱱᱮ ᱟᱵᱚᱣᱟᱜ ᱥᱚᱢᱟᱡᱽ ᱥᱚᱝᱥᱠᱨᱤᱛᱤ ᱵᱟᱵᱚᱫ ᱨᱮ ᱡᱚᱛᱚ ᱦᱚᱲ ᱠᱚᱜᱮ ᱴᱤᱪᱤᱝ ᱠᱚᱯᱮ᱾ ᱟᱠᱚ ᱠᱚ ᱴᱷᱚᱨ ᱮᱠᱟ ᱟᱹᱫᱤᱵᱟᱹᱥᱤ ᱠᱟᱱᱟ, ᱟᱹᱫᱤᱵᱟᱹᱥᱤ ᱫᱤᱵᱚᱥ ᱠᱟᱱᱟ, ᱥᱟᱝᱥᱠᱨᱤᱛᱤᱠ ᱠᱟᱱᱟ, ᱟᱹᱫᱤᱵᱟᱹᱥᱤ ᱠᱚᱣᱟᱜ ᱯᱚᱨᱚᱢᱯᱚᱨᱟ, ᱡᱟᱹᱛᱤ, ᱫᱷᱚᱨᱢᱚ, ᱜᱚᱨᱟᱢ, ᱯᱟᱱ ᱵᱚᱸᱜᱟ, ᱟᱵᱚᱣᱟᱜ ᱵᱩᱨᱩ ᱵᱚᱸᱜᱟ, ᱟᱵᱚᱣᱟᱜ ᱵᱟᱦᱟ ᱵᱚᱸᱜᱟ, ᱟᱵᱚᱣᱟᱜ ᱥᱚᱦᱨᱟᱭ ᱵᱚᱸᱜᱟ, ᱟᱵᱚᱣᱟᱜ ᱡᱟᱦᱤᱨᱟ ᱵᱚᱸᱜᱟ, ᱤᱱᱟ ᱠᱚᱠᱚ ᱴᱷᱚᱨᱮ ᱠᱟᱠᱚ᱾ ᱚᱲᱚ ᱥᱤᱠᱷᱤᱛ ᱱᱟᱜᱮᱱ ᱟᱞᱮ ᱮᱡᱮᱱᱰᱟ ᱞᱮ ᱵᱟᱭᱛᱟ, ᱟᱞᱮᱭᱟᱜ ᱱᱮ ᱱᱤᱲᱚᱜᱤᱨᱤ ᱮᱨᱤᱭᱟ ᱨᱮ ᱡᱮᱛᱤᱠᱤ ᱟᱹᱫᱤᱵᱟᱹᱥᱤ ᱦᱟᱛᱩ ᱢᱮᱱᱟᱜ, ᱮᱱᱟ ᱦᱟᱛᱩ ᱠᱚᱨᱮ ᱠᱤᱪᱷᱤ ᱴᱤᱪᱟᱨ ᱞᱮ ᱟᱯᱚᱭᱮᱱᱴᱮᱰ ᱠᱚᱣᱟ᱾ ᱮᱱ ᱴᱤᱪᱟᱨ ᱠᱚᱠᱚ ᱮᱱ ᱟᱵᱚᱣᱟᱜ ᱦᱚᱲ ᱦᱚᱱ ᱠᱚ ᱛᱚ ᱠᱟᱹᱢᱤ ᱫᱷᱚᱱᱫᱟ ᱠᱚ ᱥᱮᱱᱚᱜ ᱛᱟᱱᱟ, ᱟᱠᱚᱣᱟᱜ ᱦᱚᱱ ᱠᱚᱜᱮ ᱴᱤᱭᱩᱥᱚᱱ ᱯᱚᱲᱦᱟ ᱠᱟᱛᱮ ᱩᱪᱪᱚ ᱥᱤᱠᱠᱷᱟ ᱮᱢ ᱱᱟᱜᱮᱱᱛᱮ ᱤᱱᱠᱩ ᱟᱞᱮ ᱫᱷᱚᱨᱚᱢ ᱥᱟᱝᱥᱠᱨᱤᱛᱤ ᱠᱚ ᱵᱟᱵᱚᱫ ᱛᱮ ᱢᱚᱭᱚ ᱱᱤᱲᱚᱜᱤᱨᱤ ᱪᱮᱛᱟᱱ ᱨᱮ ᱟᱠᱚ ᱠᱮ ᱢᱚᱭᱚ ᱴᱤᱪᱤᱝ ᱮᱢᱟ ᱞᱮ ᱠᱚᱣᱟᱞᱮ, ᱴᱨᱮᱱᱤᱝ ᱮᱢᱟ ᱠᱚᱣᱟᱞᱮ, ᱟᱵᱚᱣᱟᱜ ᱦᱟᱛᱩ ᱦᱟᱛᱩ ᱦᱚᱱ ᱠᱚᱜᱮ ᱮᱱ ᱥᱟᱝᱥᱠᱨᱤᱛᱤᱠ ᱠᱟᱨᱡᱚᱠᱨᱚᱢ ᱠᱚ ᱤᱛᱩ ᱱᱟᱜᱮᱱᱛᱮ ᱟᱠᱚ ᱠᱚ ᱯᱨᱚᱪᱮᱥᱴᱟᱭᱟ, ᱤᱱᱟ ᱞᱟᱹᱜᱤᱫ ᱰᱮᱵᱷᱞᱚᱯᱚᱜᱼᱟ᱾ ᱡᱚᱦᱟᱨ ᱜᱮ, ᱡᱚᱦᱟᱨ᱾ সারা পশ্চিম বাংলা আন্দোলন করছি, করব। করছি, করব। করতে হবে, করতে হবে। এই দাবিতে ভারত জাকাত মঞ্চি লড়ছে, লড়ছে, লড়বে। সমস্ত খেটে খাওয়া মানুষ, আদিবাসী মানুষের কথা ভাবতে হবে। ভাবতে হবে, ভাবতে হবে। বিশ্ব আদিবাসী দিবসে 9 আগস্টের দিনে নয় জন আদিবাসী তারা মারা গেল, তাদের প্রয়োজনীয় প্রশাসনকে প্রয়োজনীয় পদক্ষেপ নিতে হবে। নিতে হবে। ᱡᱮᱜᱮᱛ ᱡᱟᱠᱟᱛ ᱟᱹᱫᱤᱵᱟᱹᱥᱤ ᱢᱟᱦᱟ ᱦᱤᱞᱳᱜ ᱵᱤᱨᱵᱷᱩᱢ ᱡᱮᱞᱟ ᱢᱚᱞᱞᱟᱨᱯᱩᱨ ᱛᱷᱟᱱᱟ ᱴᱚᱴᱷᱟ ᱨᱮ ᱦᱩᱭ ᱟᱠᱟᱱ ᱜᱷᱚᱴᱚᱱ ᱤᱫᱤ ᱠᱟᱛᱮ ᱫᱚᱥᱟᱨ ᱦᱤᱞᱳᱜ, ᱢᱮᱱᱫᱚ 10 ᱟᱜᱚᱥᱴ 2022 ᱛᱤᱠᱤᱱ ᱫᱮᱞᱟ ᱫᱤᱞᱤ 60 ᱱᱚᱝ ᱱᱮᱥᱱᱟᱞ ᱦᱟᱭᱣᱮ ᱡᱟᱸᱜᱮ ᱫᱟᱨᱟᱢ ᱞᱮᱫᱟ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ᱾ ᱡᱚᱥ ᱛᱮᱫ ᱫᱚ ᱛᱟᱦᱮᱸ ᱠᱟᱱᱟ ᱢᱤᱫ, ᱜᱩᱨ ᱟᱠᱟᱱ ᱜᱷᱟᱨᱚᱸᱡᱽ ᱨᱮᱱ ᱮᱠᱥᱤᱰᱮᱱᱴ ᱵᱮᱱᱤᱯᱷᱤᱴ ᱥᱟᱶᱛᱮ ᱜᱷᱟᱨᱚᱸᱡᱽ ᱯᱤᱪᱷᱩ ᱢᱤᱫᱴᱟᱝ ᱥᱚᱨᱠᱟᱨᱤ ᱪᱟᱹᱠᱨᱤ ᱮᱢᱟ ᱠᱚ ᱦᱩᱭᱩᱜᱼᱟ᱾ ᱵᱟᱨ, ᱜᱩᱨ ᱟᱠᱟᱱ ᱜᱷᱟᱨᱚᱸᱡᱽ ᱨᱮᱱ ᱯᱟᱹᱴᱷᱩᱣᱟᱹ ᱵᱟᱹᱵᱩ ᱢᱟᱹᱭ ᱛᱟᱠᱚ ᱡᱚᱛᱚ ᱞᱮᱠᱟᱱᱟᱜ ᱫᱟᱹᱭᱵᱷᱟᱨ ᱥᱚᱨᱠᱟᱨ ᱦᱟᱛᱟᱣ ᱦᱩᱭᱩᱜ ᱛᱟᱭᱟ᱾ ᱯᱮ, ᱠᱮᱱᱫᱨᱚ ᱟᱨ ᱨᱟᱡᱽᱡᱚ ᱥᱚᱨᱠᱟᱨᱟᱜ ᱦᱮᱯᱮᱲ ᱦᱮᱸᱰᱮᱡ ᱠᱷᱟᱹᱛᱤᱨ ᱜᱩᱨ ᱟᱠᱟᱱ ᱡᱟᱦᱟᱸ ᱞᱮᱠᱟᱱ ᱟᱱᱟᱴ ᱨᱮ ᱟᱞᱚ ᱠᱚ ᱯᱟᱲᱟᱜ ᱢᱟ, ᱥᱚᱨᱠᱟᱨᱟᱜ ᱜᱚᱲᱚ ᱥᱚᱯᱚᱦᱚᱫ ᱧᱟᱢ ᱞᱟᱹᱜᱤᱫ᱾ ᱯᱩᱱ, ᱟᱹᱫᱤᱵᱟᱹᱥᱤ ᱢᱮᱱᱛᱮ ᱠᱟᱛᱷᱟ ᱮᱢ ᱠᱟᱛᱮᱫ ᱟᱞᱚ ᱦᱤᱲᱤᱧ ᱥᱟᱦᱟᱜ ᱢᱟ ᱥᱮ ᱟᱞᱚ ᱠᱚ ᱵᱩᱞᱟᱹᱣ ᱠᱚᱢᱟ᱾ ᱢᱚᱬᱮ, ᱜᱷᱟᱨᱚᱸᱡᱽ ᱯᱤᱪᱷᱩ 5000 ᱠᱟᱛᱮᱫ ᱠᱟᱹᱣᱰᱤ ᱮᱢᱟ ᱠᱚ ᱦᱩᱭᱩᱜ ᱢᱟ᱾ ᱡᱚᱛᱚ ᱠᱷᱚᱱᱟᱜ ᱵᱷᱟᱵᱽᱱᱟ ᱨᱮᱱᱟᱜ ᱠᱟᱛᱷᱟ ᱵᱟᱲᱟᱭ ᱧᱟᱢ ᱟᱠᱟᱱᱟ, ᱢᱟᱠᱩ ᱦᱮᱢᱵᱨᱚᱢ 18 ᱥᱮᱨᱢᱟ ᱨᱤᱱᱤᱡ ᱠᱞᱟᱥ 9 ᱨᱮ ᱯᱟᱲᱦᱟᱜ ᱠᱟᱱ ᱛᱟᱦᱮᱸ ᱠᱟᱱᱟ᱾ ᱢᱤᱫᱴᱟᱝ ᱜᱤᱫᱽᱨᱟᱹ ᱴᱷᱤᱠ ᱚᱠᱟ ᱞᱮᱠᱟᱱ ᱦᱟᱞᱚᱛ ᱨᱮ ᱯᱟᱲᱟᱣ ᱞᱮᱱᱠᱷᱟᱱ ᱚᱞᱚᱜ ᱯᱟᱲᱦᱟᱣ ᱥᱟᱶ ᱥᱚᱸᱜᱮ ᱛᱮ ᱱᱟᱞᱦᱟ ᱛᱩᱢᱟᱹᱞ ᱥᱮᱱ ᱫᱟᱲᱮᱭᱟᱜᱼᱟᱭ ᱢᱤᱫᱴᱟᱝ ᱜᱷᱟᱨᱚᱸᱡᱽ ᱨᱮᱱ ᱜᱤᱫᱟᱹᱨ? ᱠᱩᱠᱢᱩ ᱛᱟᱦᱮᱸ ᱠᱟᱱ ᱛᱟᱭ ᱨᱮᱦᱚᱸ ᱟᱛᱨᱟ ᱦᱚᱨ ᱨᱮᱜᱮ ᱦᱟᱹᱥᱩᱨ ᱮᱱᱟ᱾ ᱮᱠᱷᱮᱱ ᱤᱱᱟᱹ ᱥᱩᱢᱩᱝ ᱢᱚᱛᱚ ᱫᱚ ᱵᱟᱝ, ᱢᱤᱫᱴᱮᱱ ᱜᱷᱟᱨᱚᱸᱡᱽ ᱨᱮᱱ ᱵᱟᱨᱭᱟ ᱦᱩᱰᱤᱧ ᱜᱤᱫᱽᱨᱟᱹ ᱮᱸᱜᱟᱛ ᱴᱩᱣᱟᱹᱨ ᱮᱱᱟ ᱠᱤᱱ᱾ ᱜᱤᱫᱟᱹᱨ ᱠᱤᱱ ᱨᱮᱱ ᱟᱯᱟᱛ ᱠᱟᱹᱢᱤ ᱟᱹᱥᱩᱞᱚᱜ ᱫᱟᱲᱮ ᱵᱟᱹᱱᱩᱜ ᱛᱟᱭᱟ᱾ ᱱᱚᱣᱟ ᱦᱚᱸ ᱵᱟᱲᱟᱭ ᱠᱟᱱᱟ, ᱢᱤᱫ ᱜᱷᱟᱨᱚᱸᱡᱽ ᱨᱮᱱ ᱚᱲᱟᱜ ᱫᱩᱣᱟᱹᱨ ᱨᱮᱱᱟᱜ ᱴᱷᱤᱠᱟᱹᱱ ᱜᱮ ᱵᱟᱹᱱᱩᱜᱼᱟ, ᱡᱟᱦᱟᱸ ᱞᱮᱠᱟᱛᱮ ᱛᱟᱦᱮᱱ ᱠᱟᱱᱟ ᱠᱚ ᱱᱤᱛ ᱦᱟᱹᱵᱤᱡ ᱛᱮ ᱥᱚᱨᱠᱟᱨᱤ ᱜᱚᱲᱚ ᱥᱚᱯᱚᱦᱚᱫ ᱚᱲᱟᱜ ᱢᱮᱱᱫᱚ ᱤᱱᱫᱤᱨᱟ ᱟᱵᱟᱥ ᱡᱳᱡᱚᱱᱟ ᱠᱷᱚᱱ ᱦᱚᱸ ᱥᱟᱺᱜᱤᱧ ᱨᱮᱠᱚ ᱫᱚᱦᱚ ᱟᱠᱟᱫ ᱠᱚᱣᱟ᱾ ᱯᱟᱱᱟᱜᱚᱲ ᱢᱳᱲᱜᱨᱟᱢ ᱱᱮᱥᱱᱟᱞ ᱦᱟᱭᱣᱮ 1 ᱜᱷᱚᱱᱴᱟ ᱠᱷᱚᱱ ᱡᱟᱹᱥᱛᱤ ᱰᱟᱦᱟᱨ ᱡᱟᱸᱜᱮ ᱛᱟᱦᱮᱸ ᱠᱟᱱᱟ᱾ ᱢᱩᱪᱟᱹᱫ ᱨᱮ ᱨᱟᱢᱯᱩᱨᱦᱟᱴ SDPO ᱵᱤᱢᱟᱱ ᱢᱤᱛᱨᱚ ᱢᱤᱫ ᱞᱮᱠᱟᱱ ᱠᱟᱛᱷᱟᱭ ᱮᱢᱟᱜ ᱠᱚᱣᱟ ᱫᱟᱹᱵᱤ ᱥᱟᱛᱟᱢ ᱨᱮ ᱥᱳᱭ ᱠᱟᱛᱮᱫ᱾ ᱠᱟᱛᱷᱟᱭ ᱮᱢ ᱟᱠᱟᱱᱟ ᱡᱮ ᱛᱤᱱᱟᱹᱜ ᱩᱥᱟᱹᱨᱟ ᱦᱩᱭ ᱫᱟᱲᱮᱭᱟᱜᱼᱟ ᱪᱮᱛᱟᱱ ᱥᱮᱫ ᱠᱟᱹᱢᱤ ᱞᱚᱜᱚᱱ ᱦᱩᱭᱩᱜ ᱢᱟ, ᱚᱱᱟ ᱞᱟᱹᱜᱤᱫ ᱡᱚᱛᱚᱣᱟᱜ ᱧᱮᱞᱟᱭ ᱢᱮᱱᱛᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱱᱚᱣᱟ ᱦᱚᱸᱠᱚ ᱞᱟᱹᱭ ᱛᱚᱞᱟ ᱟᱠᱟᱫᱟ, ᱧᱤᱫᱟᱹ ᱧᱩᱛ ᱵᱳᱢ ᱚᱴᱮᱡ ᱛᱮ ᱜᱩᱨ ᱟᱠᱟᱱ ᱠᱚ ᱥᱚᱨᱠᱟᱨ ᱪᱟᱹᱠᱨᱤ ᱮᱢ ᱫᱟᱲᱮᱭᱟᱠᱚ ᱠᱟᱱᱟ, ᱚᱱᱟ ᱡᱩᱫᱟᱹ ᱠᱟᱛᱷᱟ, ᱢᱮᱱᱠᱷᱟᱱ ᱥᱚᱨᱠᱟᱨᱤ ᱵᱟᱥ ᱛᱟᱹᱯᱤᱧ ᱠᱟᱛᱮᱫ ᱠᱚ ᱜᱩᱨ ᱟᱠᱟᱱ ᱜᱷᱟᱨᱚᱸᱡᱽ ᱨᱮᱱ ᱪᱟᱹᱠᱨᱤ ᱵᱟᱝ ᱠᱚ ᱮᱢ ᱞᱮᱠᱷᱟᱱ ᱠᱚᱨᱰᱟ ᱵᱮᱵᱚᱥᱛᱷᱟ ᱠᱚ ᱦᱟᱛᱟᱣᱟ᱾ ᱰᱟᱦᱟᱨ ᱡᱟᱸᱜᱮ ᱨᱟᱠᱟᱵ ᱛᱟᱭᱚᱢ ᱫᱩᱠ ᱛᱮ ᱪᱟᱯᱮ ᱟᱠᱟᱱ ᱦᱮᱸᱫᱮ ᱨᱤᱢᱤᱞ ᱟᱹᱛᱩ ᱩᱢᱩᱞ ᱟᱠᱟᱫ ᱠᱟᱹᱣᱤᱨᱟᱹᱣᱟᱹ ᱨᱟᱜ ᱛᱮ ᱟᱸᱫᱳᱲ ᱟᱠᱟᱱ ᱯᱟᱨᱠᱟᱱᱫᱤ ᱟᱹᱛᱩ ᱨᱮ ᱪᱟᱞᱟᱣ ᱮᱱᱟ᱾ ᱢᱩᱪᱟᱹᱫ ᱠᱟᱹᱢᱤ ᱨᱮᱠᱚ ᱥᱮᱞᱮᱫ ᱮᱱᱟ ᱫᱩᱠ ᱟᱠᱟᱱ ᱜᱷᱟᱨᱚᱸᱡᱽ ᱨᱮᱱ ᱦᱚᱲ ᱥᱩᱨ ᱨᱮ ᱛᱤᱸᱜᱩ ᱜᱚᱲᱚ ᱟᱠᱚ ᱞᱟᱹᱜᱤᱫ᱾ ᱜᱷᱟᱨᱚᱸᱡᱽ ᱨᱮ ᱥᱟᱨᱮᱡ ᱟᱠᱟᱱ ᱦᱚᱲ ᱠᱚ ᱢᱚᱱᱮ ᱚᱱᱛᱚᱨ ᱨᱟᱹᱯᱩᱫ ᱟᱠᱟᱱ ᱛᱟᱠᱚᱣᱟ᱾ ᱱᱤᱭᱟᱹ ᱚᱠᱛᱚ ᱩᱱᱠᱩ ᱥᱩᱨ ᱨᱮ ᱛᱤᱸᱜᱩ ᱟᱨ ᱫᱤᱞ ᱫᱟᱲᱮ ᱮᱢᱟ ᱠᱚ ᱪᱷᱟᱰᱟ ᱡᱟᱦᱟᱱᱟᱜ ᱵᱟᱝ ᱢᱮᱱ ᱫᱟᱲᱮᱭᱟᱜ ᱠᱟᱱᱟ᱾ যে সাময়িক যে পথ অবরোধ করেছিলাম, আমরা যে দাবিগুলোর কথাগুলো বলেছি, যে প্রতিটি দুর্ঘটনা মৃত্যু পরিবারে অ্যাক্সিডেন্ট বেনিফিট সহ একটি করে চাকরি দিতে হবে এবং পরিবারের ছাত্রছাত্রীর যে ভরণ পোষণের ব্যবস্থা সরকারকে নিতে হবে। কেন্দ্র রাজ্য সরকার ইগোর পরিবারে যাহাতে কোনোভাবে হেনস্থা না হয়, আদিবাসী বলে তাদের অবহেলা চলবে না। মেনলি হচ্ছে সেই পরিবারের যাতে সব দিক দিয়ে ভাবে তারা যাতে সেই মানে সবাই সেই সমাজের মধ্যে তারাও যদি সমবিকাশ ভাবে তারা তাদের সেই ছেলেমেয়েরাও তারা যে পরবর্তীকালে ঠিকভাবে এগোইতে পারি, সেই জন্য আমরা আজ দাবিপত্রগুলো আজকে আমরা আজকের যে পথ অবরোধ সভায় আমাদের মাননীয় যে এসডিপিও সাহেব রামপুরহাট উনি এসছেন, আমরা ওনাকেই এই দাবিপত্র আমরা দিচ্ছি। ওনারা আমাদের এই আশ্বাস দিলেন, এই বিষয়টা নিয়ে ওনারা ঊর্ধ্বতন কর্তৃপক্ষ কাছে ওনারা এই বিষয়টা নিয়ে আমাদের যে বার্তাটা বা মেসেজটা ওনারা ওখানে পাঠাবেন। এই বিষয়টা ওনারা বিবেচনা করে এটা ওনারা দেখবেন। এই আশ্বাস রেখে আমরা আপাতত, এই আশ্বাস রেখে আমরা ওনাকে এই দাবিপত্র আমরা দিচ্ছি। প্রতি যে আমরা গতকালই আমরা শুনেছি যে কেন্দ্র বা রাজ্য সরকার যে অ্যাক্সিডেন্ট বেনিফিটটা 2 লক্ষ টাকা যেটা কালকে ঘোষণা করেছেন, সেটাকে আমরা চাইছি সেটা 5 লক্ষ টাকা, হ্যাঁ, সেটা করা হোক, এটাও আমরা সাথে আমরা দাবি রাখছি। এবং প্রশাসনও আমাদেরকে এই আশ্বস্ত দিয়েছেন। একটা সিগনেচার করে দিন। একটা কাজ করেন না, কোনো একটা সময় আমার অফিসে, আমি এটা এখন নিয়ে নিচ্ছি। আচ্ছা। এটা আপনারা যে কোনো একজনকে পাঠিয়ে অফিসে গিয়ে রিসিভ করিয়ে নেবেন। ঠিক আছে। হ্যাঁ, হ্যাঁ, অসুবিধা নেই। হ্যাঁ, সিগনেচার করে দিন, সিলটা মেরে আসুন। হ্যাঁ, সিলটা সিগনেচার করে দিন। আপনি সিলটা মেরে আসুন। না, না, না। অ্যাম্বুলেন্সগুলো ছেড়ে দাও, অ্যাম্বুলেন্সগুলো ছেড়ে দাও। তাই কেউ না কেউ বিপদের জন্য ওরা ছুটছে। ᱡᱤᱛᱠᱟᱹᱨ, ᱡᱤᱛᱠᱟᱹᱨ ᱢᱮᱱ ᱛᱟᱵᱚᱱ ᱯᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱟ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱟ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱤᱨᱥᱟ ᱢᱩᱱᱰᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱷᱩᱞᱳ ᱡᱷᱟᱱᱳ ᱡᱤᱛᱠᱟᱹᱨ᱾ ᱛᱟᱢᱟᱢ ᱡᱮᱜᱮᱛ ᱡᱟᱠᱟᱛ ᱫᱷᱟᱹᱨᱛᱤ ᱥᱟᱶᱛᱮ ᱯᱚᱥᱪᱤᱢ ᱵᱟᱝᱞᱟ ᱯᱚᱱᱚᱛ ᱯᱚᱥᱪᱤᱢ ᱢᱮᱫᱽᱱᱤᱯᱩᱨ ᱦᱚᱱᱚᱛ ᱨᱮᱱᱟᱜ ᱪᱚᱱᱫᱨᱚᱠᱳᱱᱟ ᱨᱳᱰ ᱨᱮ ᱡᱮᱜᱮᱛ ᱡᱟᱠᱟᱛ ᱟᱹᱫᱤᱵᱟᱹᱥᱤ ᱢᱟᱦᱟ ᱠᱚ ᱢᱟᱱᱟᱣ ᱵᱟᱛᱟᱣ ᱠᱮᱫᱼᱟ 9 ᱟᱜᱚᱥᱴ 2022 ᱦᱤᱞᱳᱜ᱾ ᱚᱱᱟ ᱞᱟᱥᱟᱲᱦᱮᱫ ᱛᱮ ᱯᱚᱥᱪᱤᱢ ᱢᱮᱫᱽᱱᱤᱯᱩᱨ ᱦᱚᱱᱚᱛ ᱨᱮᱭᱟᱜ ᱥᱟᱱᱛᱟᱲᱤ ᱢᱤᱰᱤᱭᱟᱢ ᱵᱤᱫᱽᱫᱟᱹᱜᱟᱲ ᱱᱮᱯᱩᱲᱟ ᱫᱟᱢᱳᱫᱚᱨᱯᱩᱨ ᱥᱤᱛᱟᱱᱟᱛᱷᱯᱩᱨ ᱦᱟᱭ ᱥᱠᱩᱞ ᱥᱟᱶᱛᱮ ᱜᱳᱣᱟᱞᱛᱳᱲ, ᱜᱚᱲᱵᱮᱛᱟ, ᱥᱟᱞᱵᱚᱱᱤ ᱜᱚᱨᱢᱮᱱᱴ ᱠᱚᱞᱮᱡᱽ ᱠᱚᱨᱮᱱ ᱥᱟᱱᱛᱟᱲᱤ ᱯᱟᱹᱨᱥᱤ ᱛᱮ ᱯᱟᱲᱦᱟᱣ ᱯᱟᱹᱴᱷᱩᱣᱟᱹ ᱵᱟᱹᱵᱩ ᱢᱟᱹᱭ ᱥᱟᱶᱛᱮ ᱫᱟᱨᱣᱟ ᱨᱤᱱ ᱥᱟᱥᱟᱵ ᱛᱤ ᱠᱚ ᱟᱛᱮ ᱰᱟᱦᱟᱨ ᱥᱟᱸᱜᱷᱟᱨ ᱦᱩᱭ ᱮᱱᱟ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱢᱟᱱᱟᱣ ᱢᱩᱲᱩᱫ ᱟᱠᱷᱲᱟ ᱫᱚ ᱥᱟᱯᱲᱟᱣ ᱞᱮᱱᱟ ᱢᱟᱹᱡᱷᱤ ᱯᱟᱨᱜᱟᱱᱟ ᱢᱚᱦᱚᱞ ᱵᱩᱜᱽᱰᱤ ᱢᱩᱞᱩᱠ ᱯᱟᱦᱴᱟ ᱠᱷᱚᱱ ᱪᱚᱱᱫᱨᱚᱠᱳᱱᱟ ᱨᱳᱰ ᱨᱮᱱᱟᱜ ᱵᱤᱫᱽᱫᱟᱥᱟᱜᱚᱨ ᱦᱚᱞ ᱨᱮ᱾ ᱫᱮᱞᱟ ᱵᱚᱱ ᱱᱤᱛᱚᱜ ᱰᱟᱦᱟᱨ ᱥᱟᱸᱜᱷᱟᱨ ᱨᱮᱱᱟᱜ ᱢᱤᱫ ᱨᱮᱛᱮᱫ ᱜᱮᱵᱚᱱ ᱧᱮᱞ ᱞᱮᱜᱮ᱾ ᱯᱚᱥᱪᱤᱢ ᱢᱮᱫᱽᱱᱤᱯᱩᱨ ᱦᱚᱱᱚᱛ ᱪᱚᱱᱫᱨᱚᱠᱳᱱᱟ ᱨᱳᱰ ᱠᱷᱚᱱ ᱵᱤᱭᱩᱨᱳ ᱨᱤᱯᱳᱨᱴ, ᱥᱟᱨ ᱥᱟᱹᱜᱩᱱ ᱴᱤᱵᱷᱤ᱾ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱠᱮᱫᱟ ᱠᱚ ᱡᱷᱟᱲᱜᱨᱟᱢ ᱡᱮᱞᱟ ᱞᱟᱞᱜᱚᱲ ᱢᱩᱞᱩᱠ ᱨᱟᱢᱜᱚᱲ ᱠᱷᱮᱨᱣᱟᱞ ᱢᱟᱰᱣᱟ ᱥᱟᱹᱦᱤᱡᱩᱦᱤ ᱛᱮ ᱟᱨ ᱥᱚᱯᱚᱦᱚᱫ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱤᱴᱟᱹᱯᱤᱲ᱾ ᱥᱟᱯᱲᱟᱣ ᱞᱮᱱᱟ ᱥᱮᱛᱟᱜ ᱨᱮ ᱪᱤᱨ ᱦᱤᱯᱤᱲ, ᱛᱟᱭᱚᱢ ᱵᱟᱨᱤᱠ ᱨᱮᱞᱤ, ᱯᱷᱩᱴᱵᱚᱞ ᱯᱷᱟᱭᱱᱮᱞ ᱮᱱᱮᱡ, ᱯᱚᱨᱚᱵᱽ ᱮᱱᱮᱡ, ᱥᱟᱲᱯᱟ ᱮᱱᱮᱡ, ᱛᱟᱨᱟᱥᱤᱧ ᱱᱮᱣᱛᱟ ᱯᱮᱲᱟ ᱫᱟᱨᱟᱢ᱾ ᱢᱟᱨᱟᱝ ᱯᱮᱲᱟ ᱡᱷᱟᱲᱜᱨᱟᱢ ᱡᱮᱞᱟ MP ᱠᱩᱱᱟᱨ ᱦᱮᱢᱵᱽᱨᱚᱢ, ᱯᱨᱟᱠᱛᱚᱱ IPS officer Bharati Ghosh ᱮᱢᱟᱱ ᱠᱚ᱾ ᱛᱷᱩᱛᱤ ᱜᱟᱞᱢᱟᱨᱟᱣ ᱥᱟᱶᱛᱮ ᱮᱱᱮᱡ ᱥᱮᱨᱮᱧ ᱦᱚᱸ ᱞᱮᱛᱟᱲ ᱜᱮ ᱥᱟᱯᱲᱟᱣ ᱞᱮᱱᱟ᱾ ᱵᱷᱟᱴ ᱢᱩᱞᱩᱠ ᱨᱟᱢᱜᱚᱲ ᱠᱷᱚᱱ ᱥᱟᱹᱜᱩᱱ ᱠᱷᱚᱵᱚᱨ ᱨᱮ ᱥᱚᱱᱜᱤᱨᱤ ᱦᱮᱢᱵᱽᱨᱚᱢ᱾ ᱥᱟᱨ ᱠᱚ ᱥᱟᱹᱜᱩᱱ ᱠᱚ, ᱥᱟᱨ ᱠᱚ ᱥᱟᱹᱜᱩᱱ ᱠᱚ, ᱥᱤᱫᱩ ᱠᱟᱹᱱᱦᱩ ᱡᱤᱛᱠᱟᱹᱨ, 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 ᱥᱤᱫᱩ ᱠᱟᱹᱱᱦᱩ ᱡᱤᱛᱠᱟᱹᱨ, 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 ᱵᱟᱵᱟ ᱛᱤᱞᱠᱟᱹ ᱢᱟᱹᱡᱷᱤ ᱡᱤᱛᱠᱟᱹᱨ, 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 ᱵᱟᱵᱟ ᱛᱤᱞᱠᱟᱹ ᱢᱟᱹᱡᱷᱤ ᱡᱤᱛᱠᱟᱹᱨ, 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 ᱯᱷᱩᱞᱳ ᱡᱷᱟᱱᱳ ᱡᱤᱛᱠᱟᱹᱨ, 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 ᱯᱷᱩᱞᱳ ᱡᱷᱟᱱᱳ ᱡᱤᱛᱠᱟᱹᱨ, ᱡᱤᱛᱠᱟᱹᱨ, ᱡᱤᱛᱠᱟᱹᱨ᱾ ᱥᱚᱨᱠᱟᱨ ᱴᱷᱮᱱ ᱠᱷᱚᱱ ᱠᱚᱢ ᱠᱟᱹᱢᱤ ᱦᱩᱭ ᱠᱟᱱᱟ᱾ 1 ᱞᱟᱠᱷ ᱦᱚᱲ ᱦᱚᱸ ᱱᱚᱣᱟ ᱨᱮᱱᱟᱜ ᱥᱩᱡᱳᱜᱽ ᱵᱟᱝ ᱠᱚ ᱧᱟᱢ ᱠᱟᱫᱟ᱾ ᱮᱵᱚᱝ ᱱᱚᱣᱟ ᱞᱟᱹᱜᱤᱫ ᱛᱮᱫᱚ ᱜᱨᱟᱢ ᱥᱚᱵᱷᱟ, ᱟᱛᱳ ᱨᱮᱱ ᱦᱚᱲ ᱟᱛᱮ, ᱟᱛᱳ ᱨᱮᱱ ᱡᱟᱦᱟᱸᱭ ᱜᱮ ᱟᱵᱚᱨᱮᱱ ᱜᱟᱹᱞᱤᱢ ᱠᱚ ᱢᱮᱱᱟᱜ ᱠᱚᱣᱟ ᱟᱛᱳ ᱨᱮᱱ, ᱱᱩᱠᱩ ᱟᱛᱮ ᱢᱤᱫᱴᱮᱱ ᱜᱨᱟᱢ ᱥᱚᱵᱷᱟ ᱵᱮᱱᱟᱣ ᱨᱮᱱᱟᱜ ᱠᱟᱛᱷᱟ ᱠᱟᱱᱟ᱾ ᱯᱚᱥᱪᱤᱢ ᱵᱚᱝᱜᱚ ᱨᱮᱫᱚ ᱨᱤᱠᱚᱜᱱᱟᱭᱤᱡᱽ ᱜᱨᱟᱢ ᱥᱚᱵᱷᱟ ᱵᱟᱝ ᱵᱮᱱᱟᱣ ᱠᱟᱱᱟ᱾ ᱟᱫᱚ ᱨᱤᱠᱚᱜᱱᱟᱭᱤᱡᱽ ᱜᱨᱟᱢ ᱥᱚᱵᱷᱟ ᱵᱟᱝ ᱵᱮᱱᱟᱣ ᱠᱟᱱ ᱠᱷᱟᱱ ᱱᱚᱣᱟ ᱜᱨᱟᱢ ᱥᱚᱵᱷᱟ ᱨᱮᱱᱟᱜ ᱠᱟᱹᱢᱤ ᱫᱚ ᱦᱩᱭᱩᱜ ᱠᱟᱱᱟ, ᱚᱠᱚᱭ 3 ᱫᱤᱱ ᱠᱷᱚᱱ ᱱᱚᱣᱟ ᱡᱟᱭᱜᱟ ᱨᱮ ᱢᱮᱱᱟᱭᱟ, ᱯᱷᱚᱨᱮᱥᱴ ᱨᱟᱭᱤᱴ ᱮᱠᱴ ᱨᱮ ᱱᱩᱭ ᱯᱟᱲᱟᱜ ᱟᱭ ᱥᱮ ᱵᱟᱝᱟ, ᱱᱩᱭ ᱴᱷᱮᱱ ᱱᱩᱠᱩ ᱜᱨᱟᱢ ᱥᱚᱵᱷᱟ ᱱᱩᱠᱩ ᱴᱷᱮᱱ ᱮᱯᱞᱤᱠᱮᱥᱚᱱ ᱠᱚ ᱦᱟᱛᱟᱣᱟ, ᱱᱚᱣᱟ ᱵᱞᱚᱠ ᱞᱮᱵᱮᱞ ᱨᱮ BDO ᱱᱚᱣᱟᱭ ᱛᱚᱡᱵᱤᱡᱟ, ᱚᱱᱟ ᱯᱚᱨᱮ DM ᱟᱨ ᱱᱩᱠᱩ ᱚᱠᱚᱭ ᱵᱷᱩᱢᱤ ᱨᱟᱡᱚᱥᱣᱚ ᱨᱮ ᱢᱮᱱᱟᱜ ᱠᱚᱣᱟ, ᱱᱩᱠᱩ ᱱᱚᱣᱟ ᱯᱟᱴᱴᱟ ᱠᱚ ᱵᱮᱵᱚᱥᱛᱷᱟᱭᱟ᱾ ᱠᱤᱱᱛᱩ ᱯᱚᱥᱪᱤᱢ ᱵᱚᱝᱜᱚ ᱨᱮᱫᱚ ᱱᱚᱣᱟ ᱨᱮᱱᱟᱜ ᱜᱨᱟᱢ ᱥᱚᱵᱷᱟ ᱨᱮᱱᱟᱜ ᱜᱮ ᱮᱠᱷᱚᱱᱳ ᱜᱨᱟᱢ ᱥᱚᱵᱷᱟ ᱟᱹᱣᱨᱤ ᱵᱮᱱᱟᱜᱼᱟ᱾ ᱟᱫᱚ ᱚᱠᱟᱨᱮ ᱵᱚᱱᱟᱫᱷᱤᱠᱟᱨ ᱟᱭᱤᱱᱮᱢ ᱧᱟᱢᱟ? ᱟᱨ ᱢᱤᱫᱴᱟᱝ ᱠᱟᱛᱷᱟ ᱠᱟᱱᱟ, ᱯᱚᱥᱪᱤᱢ ᱵᱚᱝᱜᱚ ᱨᱮ ᱟᱹᱫᱤᱵᱟᱹᱥᱤ ᱠᱚᱣᱟᱜ, ᱵᱤᱥᱮᱥ ᱠᱚᱨᱮ ᱜᱚᱴᱟ ᱵᱷᱟᱨᱚᱛ ᱫᱤᱥᱚᱢ ᱨᱮᱱᱟᱜ ᱟᱹᱫᱤᱵᱟᱹᱥᱤ ᱠᱚᱣᱟᱜ ᱚᱱᱮ ᱱᱚᱣᱟ ᱟᱹᱭᱫᱟᱹᱨ ᱨᱩᱠᱷᱤᱭᱟᱹ ᱞᱟᱹᱜᱤᱫ ᱛᱮ ᱵᱷᱟᱨᱚᱛ ᱥᱚᱨᱠᱟᱨ ᱫᱚ ᱢᱤᱫᱴᱟᱝ TRI, tribal research institute ᱮ ᱵᱮᱱᱟᱣ ᱟᱠᱟᱫᱟ᱾ ᱵᱷᱟᱨᱚᱛ ᱫᱤᱥᱚᱢ ᱨᱮᱱᱟᱜ 10ᱴᱤ ᱨᱟᱡᱽᱡᱚ ᱨᱮ ᱪᱟᱞᱟᱜ ᱠᱟᱱᱟ ᱴᱨᱟᱭᱵᱮᱞ ᱨᱤᱥᱟᱨᱪ ᱤᱱᱥᱴᱤᱴᱤᱭᱩᱴ᱾ ᱟᱨ ᱪᱟᱞᱟᱣᱮᱱ ᱪᱟᱸᱫᱳ ᱥᱮᱱᱴᱨᱟᱞ ᱨᱤᱥᱟᱨᱪ ᱤᱱᱥᱴᱤᱴᱤᱭᱩᱴ ᱮ ᱩᱫᱵᱳᱫᱚᱱ ᱠᱮᱫᱟ ᱫᱤᱞᱞᱤ ᱨᱮ᱾ ᱟᱫᱚ ᱱᱚᱣᱟ ᱛᱟᱞᱟᱛᱮ ᱟᱹᱫᱤᱵᱟᱹᱥᱤ ᱠᱚᱣᱟᱜ ᱨᱮᱸᱜᱮᱡ ᱨᱟᱵᱟᱝ ᱡᱚᱛᱚ ᱱᱚᱣᱟ ᱛᱚᱫᱵᱤᱨᱚᱜᱼᱟ᱾ ᱮᱵᱚᱝ ᱡᱟᱦᱟᱸᱭ ᱜᱮ ᱡᱟᱦᱟᱱᱟᱜ ᱮᱴᱠᱮᱴᱚᱬᱮ ᱨᱮ ᱯᱟᱲᱟᱜ ᱟᱭ, ᱥᱳᱥᱟᱭᱴᱤ ᱦᱩᱭᱩᱜᱼᱟᱭ, ᱤᱱᱰᱤᱵᱷᱤᱡᱩᱣᱟᱞ ᱦᱩᱭᱩᱜᱼᱟ, ᱱᱩᱠᱩ ᱴᱷᱮᱱ ᱱᱚᱣᱟ ᱤᱱᱥᱴᱤᱴᱤᱭᱩᱴ ᱨᱮ ᱟᱡᱟᱜ ᱟᱨᱡᱤ ᱯᱮᱥ ᱫᱟᱲᱮᱭᱟᱜᱼᱟᱭ᱾ ᱱᱚᱣᱟ ᱜᱮ ᱠᱟᱹᱴᱤᱡ ᱡᱚᱲᱟᱣ ᱨᱮᱱᱟᱜ ᱛᱟᱦᱮᱸ ᱞᱮᱱ ᱛᱤᱧᱟ᱾ ᱢᱟ ᱥᱟᱱᱟᱢ ᱠᱚ ᱡᱚᱦᱟᱨ᱾ আপনারাই খবর তো দিয়েছেন মিডিয়াতে, সমস্ত মিডিয়াতে, প্রিন্ট মিডিয়াতে বা এমনি ইলেকট্রনিক্স মিডিয়াতে সবাই বলেছেন বা মন্ত্রী পরিষদ, পশ্চিমবঙ্গের মন্ত্রী পরিষদ কি করলেন, ওনারা সারনা ধরমকে স্বীকৃতির জন্য একটা ইয়ে পাস করলেন, রেজুলিউশন পাস করলেন, আপনারাও দেখিয়েছেন। আবার এবার সারি ধর্মের জন্য যখন কিছু অর্গানাইজেশন জোর দিচ্ছে, তখন বলছে, "না, আমরা সারনা ধরম না, সারি ধরমকে অ্যাফিলিয়েশনের জন্য কেন্দ্রে পাঠাবো।" আর সালখান মুর্মু যখন সারনা ধর্মের জন্য পশ্চিমবঙ্গে কথা বলছেন, তার বিরোধ করা হচ্ছে, আমাদেরই লোক বিরোধ করছে, আবার সারি সারনা। ওই জন্য সারি বা সারনা রাজ্য সরকার আগে স্ট্যান্ডটা ক্লিয়ার করুক, আর চিঠি লিখে কোনো বিল বা কোনো আইন পাস হয় না কেন্দ্র সরকারের কাছে। নির্দিষ্ট নিয়ম মেনে, গাইডলাইন মেনে, সাংবিধানিক নিয়ম মাফিক এখানে বিধানসভাতে সেটা পাস করতে হবে। তারপরে যদি সেটা কেন্দ্রে পাঠানো হয়, কেন্দ্র সরকার সেটা বিবেচনা করবে। আর সোজা কথা তো আরেকটা বলা হচ্ছে, যেহেতু কেন্দ্র সরকার আর রাজ্য সরকার ফেডারেল স্ট্রাকচার, এখান থেকে সেই নিয়ম কানুন মেনে সেই দাবিটাকে পাঠাতে হবে। আর দাবিটা পাঠিয়ে দিলেই যে হয়ে যাবে সেটাও নয়, কারণ কেন্দ্র সরকার রাজ্য সরকার বিপরীত মেরুতে অবস্থান করে। কেন্দ্র সরকার রাজ্য সরকারের এজেন্ডাকে কেন প্রাধান্য দেবে? এই জন্য কেন্দ্র সরকার রাজ্য সরকার যদি মিলিতভাবে কাজ করে, তখনই কোনো নিয়ম বা কোনো আইন তখন সেখানে পাস হওয়ার একটা ব্যবস্থা হতে পারে। এই হচ্ছে আমাদের সারি সারনা নিয়ে বিভেদ। সারি সারনাটাকে ক্লিয়ার করুন, কোনটা আগে মানবেন, আগে এখান থেকে সংবিধানে পাস করবেন সারি না সারনা, ঠিক আছে? কোনো অসুবিধা নেই। আবার কি? বিহার বলো, কি প্রশ্নটা কি? ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾